ᱦᱮᱸ, ᱦᱮᱞᱳ᱾ ᱦᱮᱞᱳ᱾ ᱦᱮᱸ, ᱤᱭᱟᱹ ᱵᱟᱦᱟᱫᱩᱨ ᱵᱟᱹᱵᱩᱧ ᱟᱹᱜᱩ ᱠᱟᱫᱮᱭᱟ᱾ ᱦᱮᱸ, ᱢᱟ, ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱵᱟᱦᱟᱫᱩᱨ ᱵᱟᱹᱵᱩ, ᱢᱟ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱮᱸ᱾ ᱞᱟᱥᱟᱲᱦᱮᱫ ᱡᱚᱦᱟᱨ᱾ ᱟᱵᱚ ᱜᱮ ᱵᱚᱭᱦᱟ ᱠᱟᱱᱟ ᱵᱚᱱ, ᱥᱟᱹᱨᱤ ᱫᱷᱚᱨᱚᱢ ᱥᱟᱱᱛᱟᱲ ᱵᱚᱭᱦᱟ᱾ ᱦᱳᱭ, ᱦᱳᱭ ᱛᱚ, ᱚᱱᱟᱜᱮ᱾ ᱦᱮᱸ᱾ ᱡᱚᱛᱚᱣᱟᱜ ᱜᱮ ᱟᱞᱚᱵᱚᱱ ᱛᱟᱯᱟᱢ ᱠᱷᱟᱹᱯᱟᱹᱨᱤ ᱢᱟ, ᱱᱤᱭᱟᱹ ᱜᱮ ᱤᱧ ᱫᱚ ᱟᱥᱟᱧ ᱵᱷᱚᱨᱥᱟᱧ ᱫᱚᱦᱚᱭᱟ᱾ ᱵᱟᱝ, ᱟᱞᱚ, ᱚᱱᱟ ᱞᱟᱹᱜᱤᱫ ᱜᱮ ᱵᱚᱛᱚᱨ ᱦᱚᱸ ᱵᱩᱡᱷᱟᱹᱜ ᱠᱟᱱᱟ᱾ ᱯᱷᱟᱭᱴᱟᱨ ᱠᱚ ᱯᱷᱟᱭᱤᱴ ᱮᱢᱟᱱᱟ ᱯᱮ ᱪᱮ? ᱟᱫᱚ ᱚᱱᱟ ᱞᱟᱹᱜᱤᱫ ᱜᱮ ᱦᱟᱸᱜ ᱯᱷᱟᱭᱤᱴ ᱫᱚ ᱵᱟᱵᱚ ᱯᱷᱟᱭᱤᱴᱟ, ᱟᱵᱚ ᱫᱚ ᱜᱟᱯᱟᱞᱢᱟᱨᱟᱣ ᱵᱚᱱ, ᱵᱚᱭᱦᱟ ᱠᱟᱱᱟ ᱵᱚᱱ, ᱦᱮᱸ ᱪᱮ? ᱵᱟᱝ, ᱵᱟᱦᱟᱫᱩᱨ ᱜᱚᱝᱠᱮ, ᱢᱤᱫᱴᱟᱝ ᱵᱷᱩᱞᱤᱧ ᱵᱷᱟᱸᱜᱟᱣ ᱞᱮᱜᱮ᱾ ᱚᱱᱮ ᱡᱮ ᱯᱷᱟᱭᱴᱟᱨ ᱠᱟᱱᱟ ᱯᱮ, ᱚᱱᱟ ᱛᱮᱞᱮ ᱵᱚᱛᱚᱨᱚᱜ ᱠᱟᱱᱟ᱾ ᱢᱟᱱᱮ ᱯᱷᱟᱭᱴᱟᱨ ᱫᱚ ᱪᱮᱫ, ᱢᱤᱫᱴᱟᱝ ᱞᱮᱠᱷᱚᱠ ᱦᱚᱸ ᱯᱷᱟᱭᱴᱟᱨ ᱮ ᱦᱩᱭᱩᱜᱼᱟ, ᱢᱤᱫᱴᱟᱝ ᱥᱮᱨᱮᱧ ᱨᱩᱥᱤᱠᱟ ᱦᱚᱸ ᱯᱷᱟᱭᱴᱟᱨ ᱮ ᱦᱩᱭᱩᱜᱼᱟ᱾ ᱵᱟᱝ, ᱩᱱᱤ ᱢᱟ ᱨᱟᱭᱴᱟᱨ, ᱞᱮᱠᱷᱚᱠ ᱢᱟ ᱨᱟᱭᱴᱟᱨ᱾ ᱦᱮᱸ ᱛᱚ, ᱞᱮᱠᱷᱚᱠ ᱦᱚᱸ ᱨᱟᱭᱴᱟᱨ ᱠᱟᱱᱟ ᱠᱚ, ᱠᱤᱱᱛᱩ ᱩᱱᱠᱩ ᱦᱚᱸ ᱯᱷᱟᱭᱴᱟᱨ ᱠᱚ ᱦᱩᱭᱩᱜᱼᱟ, ᱚᱱᱟᱢ ᱵᱟᱲᱟᱭᱟ ᱛᱚ? ᱵᱟᱝᱟ, ᱚᱱᱠᱟ ᱢᱟ ᱱᱟᱦᱟᱜ ᱵᱟᱹᱧ ᱵᱟᱲᱟᱭᱟ᱾ ᱤᱧ ᱡᱟᱦᱟᱱᱟᱜ ᱢᱤᱱᱤᱝ ᱵᱟᱲᱟᱭ ᱦᱳᱭ, ᱛᱚ ᱵᱟᱢ ᱵᱟᱲᱟᱭ ᱠᱷᱟᱡ ᱜᱚᱝᱠᱮ ᱠᱟᱹᱴᱤᱡ ᱤᱧ ᱞᱟᱹᱭᱟᱢ ᱠᱟᱱᱟ᱾ ᱢᱮᱱᱫᱟᱹᱧ ᱯᱷᱟᱭᱴᱟᱨ ᱡᱟᱦᱟᱸᱭ ᱠᱚ ᱞᱮᱠᱷᱚᱠ ᱠᱟᱱᱟ ᱠᱚ, ᱩᱱᱠᱩ ᱦᱚᱸ ᱯᱨᱚᱛᱤᱵᱟᱫᱤ ᱠᱚᱞᱚᱢ ᱪᱟᱞᱟᱜ ᱛᱟᱠᱚᱣᱟ, ᱴᱷᱤᱠ ᱟᱪᱷᱮ? ᱡᱟᱦᱟᱸ ᱨᱮ ᱚᱱᱱᱟᱭ ᱚᱵᱤᱪᱟᱨ ᱪᱟᱞᱟᱜᱼᱟ, ᱚᱱᱟ ᱵᱤᱨᱩᱫᱽ ᱠᱚ ᱚᱞᱟ ᱠᱚ ᱨᱟᱭᱴᱟᱨ ᱠᱚᱦᱚᱸ᱾ ᱟᱪᱪᱷᱟ᱾ ᱡᱟᱨ ᱡᱚᱱᱱᱚ ᱩᱱᱠᱩ ᱫᱚ ᱯᱷᱟᱭᱴᱟᱨ ᱦᱚᱸᱠᱚ ᱢᱮᱛᱟ ᱠᱚᱣᱟ᱾ ᱟᱪᱪᱷᱟ, ᱟᱪᱪᱷᱟ, ᱴᱷᱤᱠ ᱜᱮᱭᱟ᱾ ᱡᱟᱦᱟᱸᱭ ᱥᱮᱨᱮᱧ ᱨᱩᱥᱤᱠᱟ ᱠᱟᱱᱟ ᱠᱚ, ᱩᱱᱠᱩ ᱦᱚᱸ ᱯᱷᱟᱭᱴᱟᱨ ᱠᱟᱱᱟ ᱠᱚ᱾ ᱥᱚᱢᱟᱡᱽ ᱨᱮᱱᱟᱜ ᱠᱤᱪᱷᱩ ᱠᱤᱪᱷᱩ ᱵᱮᱵᱟᱹᱲᱤᱡ ᱵᱤᱥᱚᱭ ᱤᱫᱤ ᱠᱟᱛᱮ ᱥᱮᱨᱮᱧ ᱠᱚ ᱜᱟᱵᱟᱱ ᱛᱟᱵᱚᱱᱟ᱾ ᱦᱮᱸ, ᱩᱱᱠᱩ ᱦᱚᱸ ᱯᱷᱟᱭᱴᱟᱨ ᱠᱟᱱᱟ ᱠᱚ᱾ ᱢᱟᱱᱮ ᱯᱷᱟᱭᱤᱴ ᱨᱮᱱᱟᱜ ᱢᱟᱫᱽᱫᱷᱚᱢ ᱫᱚ ᱟᱹᱰᱤ ᱠᱚᱡ ᱢᱮᱱᱟᱜᱼᱟ᱾ ᱟᱫᱚ ᱯᱷᱟᱭᱤᱴ ᱢᱟᱱᱮ ᱮᱭ ᱱᱚᱭ ᱡᱮ ᱵᱚᱱᱫᱩᱠ ᱜᱳᱞᱟ ᱟᱛᱮ ᱯᱷᱟᱭᱤᱴ ᱥᱮ ᱦᱟᱱᱟ ᱟᱜᱼᱥᱟᱨ ᱠᱟᱹᱯᱤ ᱟᱛᱮ ᱯᱷᱟᱭᱤᱴ, ᱚᱱᱟ ᱯᱷᱟᱭᱤᱴ ᱫᱚ ᱵᱟᱝ᱾ ᱡᱟᱦᱟᱸ ᱞᱮᱠᱟ ᱱᱟᱦᱟᱜ ᱟᱵᱚ ᱧᱩᱛᱩᱢ ᱠᱷᱚᱡ ᱚᱠᱚᱭ ᱚᱠᱟ ᱫᱷᱚᱨᱚᱢ ᱨᱤᱱᱤᱡ ᱵᱚᱱ ᱴᱷᱤᱠᱟᱹᱭᱮ ᱠᱟᱱᱟ ᱪᱮ, ᱚᱱᱠᱟ ᱜᱮ ᱧᱩᱛᱩᱢ ᱠᱷᱚᱡ ᱢᱟ ᱦᱚᱲᱮᱢ ᱴᱷᱤᱠᱟᱹᱭᱮ ᱠᱟᱱᱟ, ᱵᱚᱛᱚᱨ ᱜᱚᱫᱚᱜ ᱜᱮᱭᱟ ᱵᱤᱱ ᱥᱮ᱾ ᱦᱳᱭ, ᱟᱫᱚ ᱚᱱᱟ ᱫᱚ ᱢᱟᱱᱮ ᱟᱹᱰᱤ ᱨᱚᱠᱚᱢ ᱵᱷᱟᱵᱛᱮ ᱧᱩᱛᱩᱢᱚᱜᱼᱟ ᱛᱚ, ᱧᱩᱛᱩᱢ ᱨᱮᱱᱟᱜ ᱛᱟৎᱯᱚᱨᱡᱚ ᱵᱩᱡᱽ ᱨᱮᱱᱟᱜ ᱦᱚᱸ ᱵᱮᱯᱟᱨ ᱢᱮᱱᱟᱜᱼᱟ᱾ ᱟᱪᱪᱷᱟ, ᱴᱷᱤᱠ ᱜᱮᱭᱟ, ᱱᱚᱣᱟ ᱫᱚᱵᱚᱱ ᱤᱭᱟᱹ ᱠᱮᱭᱟ᱾ ᱢᱟ ᱟᱵᱚ ᱪᱮᱫ ᱠᱟᱛᱷᱟ ᱥᱟᱛᱟᱢ ᱪᱮᱛᱟᱱ ᱨᱮᱵᱚ ᱜᱟᱞᱢᱟᱨᱟᱣ ᱮᱦᱚᱵ ᱢᱟ᱾ ᱠᱩᱞᱤ ᱠᱩᱯᱩᱞᱤ, ᱱᱚᱜᱼᱚᱭ ᱡᱟᱦᱟᱸ ᱵᱚᱱ ᱛᱟᱯᱟᱢ ᱠᱟᱱᱟ, ᱡᱟᱦᱟᱸ ᱟᱵᱚᱱᱟᱜ ᱠᱟᱛᱷᱟ ᱠᱟᱛᱷᱟ ᱛᱮᱵᱚᱱ ᱛᱟᱯᱟᱢ ᱠᱟᱱᱟ, ᱨᱟᱯᱟᱪᱟᱜ ᱠᱟᱱᱟ ᱵᱚᱱ ᱡᱟᱦᱟᱸ ᱤᱫᱤ ᱠᱟᱛᱮ, ᱚᱱᱟ ᱱᱤᱭᱮ ᱜᱮ ᱤᱧᱟᱹᱜ ᱦᱚᱸ ᱠᱤᱪᱷᱩ ᱜᱟᱱ ᱠᱩᱠᱞᱤ, ᱟᱯᱮᱭᱟᱜ ᱦᱚᱸ ᱠᱤᱪᱷᱩ ᱜᱟᱱ ᱠᱩᱠᱞᱤ ᱨᱮᱱᱟᱝ ᱛᱮᱞᱟ ᱵᱚᱱ ᱮᱢᱟ, ᱱᱚᱜᱼᱚ ᱱᱚᱝᱠᱟᱱᱟᱜ ᱠᱟᱛᱷᱟ ᱱᱟᱜ᱾ ᱜᱚᱝᱠᱮ, ᱟᱨ ᱢᱤᱫᱴᱟᱝ, ᱱᱤᱛᱚᱜ ᱫᱚ ᱚᱠᱟ ᱞᱮᱠᱟ ᱛᱮᱵᱚᱱ ᱵᱟᱧᱪᱟᱜᱼᱟ ᱥᱮ ᱱᱟᱦᱟᱜ ᱟᱵᱚ? ᱫᱷᱚᱨᱚᱢ ᱤᱫᱤ ᱠᱟᱛᱮ ᱪᱮ ᱫᱷᱚᱨᱚᱢ ᱨᱮᱱᱟᱜ ᱧᱩᱛᱩᱢ ᱤᱫᱤ ᱠᱟᱛᱮ, ᱱᱚᱣᱟ ᱦᱚᱸᱵᱚᱱ ᱠᱞᱤᱭᱟᱨ᱾ ᱵᱟᱝ, ᱫᱷᱚᱨᱚᱢ ᱤᱫᱤ ᱠᱟᱛᱮ ᱜᱮ, ᱧᱩᱛᱩᱢ ᱫᱚ ᱯᱚᱨᱮᱱᱟᱜ ᱠᱟᱛᱷᱟ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱮᱱᱠᱷᱟᱱ ᱫᱷᱚᱨᱚᱢ ᱨᱮᱱᱟᱜ ᱧᱩᱛᱩᱢ ᱥᱟᱞᱟᱜ ᱫᱚ ᱪᱮᱫ ᱥᱟᱣᱟᱞ ᱦᱚᱸ ᱵᱟᱝ, ᱟᱵᱚ ᱫᱚ ᱫᱷᱚᱨᱚᱢ ᱤᱫᱤ ᱠᱟᱛᱮ᱾ ᱛᱚ ᱟᱹᱞᱤᱧ ᱱᱟᱜ ᱱᱚᱰᱮ ᱮᱛᱚᱦᱚᱵ ᱨᱮᱜᱮ ᱱᱚᱣᱟ ᱞᱤᱧ ᱢᱮᱱᱮᱫᱼᱟ, ᱟᱵᱚᱣᱟᱜ ᱫᱷᱚᱨᱚᱢ ᱤᱫᱤ ᱠᱟᱛᱮ ᱫᱚ ᱟᱹᱰᱤ ᱯᱟᱹᱨᱩᱠᱷᱤᱭᱟᱹ ᱫᱚᱞᱤᱧ ᱵᱟᱝ ᱠᱟᱱᱟ, ᱛᱚᱵᱮ ᱨᱮᱦᱚᱸ ᱡᱟᱦᱟᱸ ᱛᱤᱱᱟᱹᱜ ᱞᱤᱧ ᱵᱟᱲᱟᱭᱟ, ᱧᱮᱞ ᱪᱮᱫ ᱡᱚᱝ ᱠᱟᱱᱟᱞᱤᱧ, ᱤᱱᱟᱹᱜ ᱫᱚ ᱱᱟᱜ ᱞᱤᱧ ᱞᱟᱹᱭ ᱜᱮᱭᱟ, ᱦᱮᱸ᱾ ᱴᱷᱤᱠ᱾ ᱢᱟ, ᱢᱟ, ᱢᱟ ᱛᱚᱵᱮ ᱮᱦᱚᱵ ᱢᱟ᱾ ᱮᱦᱚᱵ ᱢᱟ ᱛᱚᱵᱮ ᱢᱟ᱾ ᱟᱫᱚ ᱤᱧ ᱜᱤᱧ ᱮᱦᱚᱵᱮᱫ ᱛᱟᱵᱚᱱᱟ ᱱᱟᱜ᱾ ᱟᱫᱚ ᱫᱷᱚᱨᱚᱢ ᱤᱫᱤ ᱠᱟᱛᱮ ᱠᱟᱛᱷᱟ ᱫᱚ ᱱᱚᱣᱟ ᱠᱟᱱᱟ ᱡᱮ ᱟᱵᱚ ᱵᱚᱱ ᱞᱟᱹᱞᱟᱹᱭ ᱠᱟᱱᱟ ᱡᱮ ᱫᱷᱚᱨᱚᱢ ᱨᱮᱱᱟᱜ ᱢᱤᱫᱴᱟᱝ ᱠᱳᱰ ᱫᱚᱨᱠᱟᱨᱚᱜ ᱠᱟᱱᱟ᱾ ᱟᱫᱚ ᱠᱤᱪᱷᱩ ᱦᱚᱲ ᱠᱚ ᱞᱟᱹᱞᱟᱹᱭ ᱠᱟᱱᱟ ᱠᱳᱰ ᱫᱚ ᱡᱟᱦᱟᱱᱟᱜ ᱜᱮ ᱧᱟᱢ ᱞᱮᱠᱷᱟᱱ ᱜᱮ ᱦᱩᱭᱱᱟ᱾ ᱟᱫᱚ ᱟᱵᱚ ᱵᱚᱱ ᱞᱟᱹᱞᱟᱹᱭ ᱠᱟᱱᱟ, ᱟᱞᱮ ᱞᱮ ᱱᱚᱰᱮ ᱥᱟᱹᱨᱤ ᱫᱷᱚᱨᱚᱢ ᱯᱟᱦᱴᱟ ᱠᱷᱚᱱ ᱞᱟᱹᱭ ᱦᱩᱭᱩᱜ ᱠᱟᱱᱟ ᱡᱮ ᱡᱟᱦᱟᱱᱟᱜ ᱫᱚ ᱵᱟᱝ, ᱡᱟᱦᱟᱸ ᱫᱚ ᱥᱟᱱᱛᱟᱲ ᱥᱟᱶᱛᱟ ᱨᱮᱱᱟᱜ ᱟᱹᱱ ᱟᱹᱨᱤ, ᱥᱟᱱᱛᱟᱲ ᱥᱟᱶᱛᱟ ᱨᱮᱱ ᱵᱚᱸᱜᱟ ᱵᱩᱨᱩ, ᱥᱟᱱᱛᱟᱲ ᱥᱟᱶᱛᱟ ᱨᱮᱱᱟᱜ ᱞᱟᱹᱭ ᱞᱟᱠᱪᱟᱨ, ᱥᱟᱱᱟᱢ ᱞᱮᱠᱟᱱᱟᱜ ᱢᱟᱱᱮ ᱩᱯᱨᱩᱢᱮ ᱧᱟᱢᱟ ᱥᱮ ᱵᱟᱧᱪᱟᱜᱼᱟ, ᱚᱱᱟᱴᱟᱜ ᱫᱷᱚᱨᱚᱢ ᱫᱚᱨᱠᱟᱨ ᱠᱟᱱᱟ, ᱚᱱᱟ ᱫᱷᱚᱨᱚᱢ᱾ ᱟᱨ ᱟᱹᱛᱷᱟᱹᱲᱤ ᱮᱴᱟᱜ ᱡᱟᱦᱟᱸ ᱫᱷᱚᱨᱚᱢ ᱡᱩᱫᱤᱢ ᱧᱟᱢᱟ, ᱥᱮ ᱚᱱᱟ ᱡᱩᱫᱤ ᱥᱟᱱᱛᱟᱲ ᱥᱟᱶᱛᱟ ᱵᱟᱝ ᱵᱟᱧᱪᱟᱜ ᱠᱟᱱᱟ, ᱚᱱᱟ ᱧᱟᱢ ᱠᱟᱛᱮ ᱜᱮ ᱪᱮᱫ ᱦᱩᱭᱩᱜ ᱛᱟᱵᱚᱱᱟ ᱟᱵᱚᱣᱟᱜ? ᱚᱱᱟ ᱦᱩᱭᱩᱜ ᱠᱟᱱᱟ ᱠᱟᱛᱷᱟ ᱫᱚ᱾ ᱛᱚ ᱱᱚᱣᱟ ᱪᱮᱛᱟᱱ ᱨᱮ ᱨᱚᱲ ᱛᱟᱵᱚᱱ ᱯᱮ, ᱚᱠᱟᱴᱟᱜ ᱫᱷᱚᱨᱚᱢ ᱢᱟᱱᱮ ᱛᱮ ᱟᱵᱚ ᱥᱟᱱᱛᱟᱲ ᱥᱟᱶᱛᱟ ᱟᱹᱱ ᱟᱹᱨᱤ ᱵᱟᱧᱪᱟᱜ ᱠᱟᱱᱟ? ᱟᱪᱪᱷᱟ, ᱵᱟᱝ, ᱴᱷᱤᱠ ᱜᱮᱭᱟ, ᱤᱧ ᱛᱚᱵᱮ ᱠᱷᱟᱴᱚ ᱛᱮᱧ ᱨᱚᱲ ᱧᱚᱜ ᱞᱮᱜᱮ᱾ ᱱᱚᱣᱟ ᱥᱟᱛᱟᱢ ᱨᱮᱫᱚ ᱱᱟᱦᱟᱜ ᱫᱷᱚᱨᱚᱢ ᱨᱮᱱᱟᱝ ᱜᱟᱞᱚᱪ ᱫᱚ ᱵᱟᱝ ᱦᱩᱭᱩᱜ ᱠᱟᱱᱟ᱾ ᱫᱷᱚᱨᱚᱢ ᱧᱩᱛᱩᱢ ᱟᱵᱚ ᱱᱟᱦᱟᱜ ᱠᱚᱞᱚᱢ ᱠᱳᱰ ᱨᱮᱵᱚᱱ ᱧᱟᱢ ᱢᱟ᱾ ᱟᱵᱚᱣᱟᱜ ᱡᱟᱦᱟᱸ ᱫᱷᱚᱨᱚᱢ ᱠᱚᱞᱚᱢ ᱠᱳᱰ ᱨᱮᱱᱟᱜ ᱵᱚᱱ ᱠᱷᱚᱡᱚᱜ ᱠᱟᱱᱟ, ᱟᱫᱚ ᱪᱷᱚᱴᱤ ᱫᱷᱚᱨᱚᱢ ᱠᱚᱞᱚᱢ ᱠᱳᱰ ᱨᱮ ᱡᱟᱦᱟᱸ ᱢᱮᱱᱟᱜᱼᱟ, ᱚᱱᱟ ᱫᱚ ᱟᱵᱚᱣᱟᱜ ᱫᱷᱚᱨᱚᱢ ᱧᱩᱛᱩᱢᱟᱜ ᱫᱚ ᱵᱟᱹᱱᱩᱜᱼᱟ᱾ ᱡᱮ ᱟᱵᱚᱣᱟᱜ ᱫᱷᱚᱨᱚᱢ ᱦᱤᱥᱟᱹᱵ ᱛᱮᱫᱚ ᱚᱱᱟ ᱠᱳᱰ ᱫᱚ ᱵᱟᱠᱚ ᱮᱢ ᱟᱠᱟᱫᱼᱟ᱾ ᱟᱵᱚ ᱫᱚ ᱱᱤᱛᱚᱜ ᱫᱷᱟᱹᱨᱤᱡ ᱛᱮ ᱡᱟᱦᱟᱸ ᱤᱧᱟᱹᱜ ᱵᱟᱰᱟᱭ, ᱚᱱᱟ ᱫᱚ ᱤᱝᱨᱮᱡᱽ ᱠᱚᱫᱚ ᱥᱟᱫᱷᱤᱱ ᱢᱟᱲᱟᱝ ᱨᱮ 7 ᱱᱚᱢᱵᱚᱨ ᱠᱚᱞᱚᱢ ᱠᱳᱰ ᱨᱮ ᱟᱹᱰᱤ ᱨᱚᱠᱚᱢᱟᱜ ᱠᱚ ᱧᱩᱛᱩᱢ ᱞᱮᱫ ᱵᱚᱱᱟ, ᱴᱨᱟᱭᱤᱵᱽ ᱨᱤᱞᱤᱡᱚᱱ ᱪᱮ ᱴᱨᱟᱭᱤᱵᱽ ᱪᱮ ᱟᱵᱚ ᱡᱤᱱᱤᱥ, ᱚᱱᱠᱟ ᱠᱟᱛᱮ ᱠᱚ ᱧᱩᱛᱩᱢ ᱞᱮᱫ ᱵᱚᱱᱟ 7 ᱱᱚᱢᱵᱚᱨ ᱠᱚᱞᱚᱢ ᱠᱳᱰ ᱨᱮ᱾ ᱟᱨ ᱥᱟᱫᱷᱤᱱ ᱯᱚᱨᱮ ᱫᱚ ᱚᱱᱟ ᱫᱚ ᱱᱟᱦᱟᱜ ᱟᱵᱚ ᱫᱚᱠᱚ ᱟᱫᱟᱨᱥ ᱠᱮᱫ ᱵᱚᱱᱟ᱾ ᱟᱫᱟᱨᱥ ᱠᱮᱫ ᱠᱷᱟᱱ ᱵᱟᱝ ᱪᱮᱫ ᱞᱮᱠᱟ, ᱟᱵᱚ ᱵᱚᱱ ᱟᱫᱟᱨᱥ ᱮᱱ ᱠᱷᱟᱡ ᱫᱚ ᱚᱠᱚᱭ ᱚᱞ ᱠᱮᱜᱼᱟ ᱥᱟᱹᱨᱤ, ᱚᱠᱚᱭ ᱥᱟᱨᱱᱟ, ᱚᱠᱚᱭ ᱵᱤᱫᱤᱱ, ᱚᱠᱚᱭ ᱟᱹᱫᱤᱵᱟᱹᱥᱤ, ᱪᱮᱫ ᱠᱚᱭ ᱚᱞ ᱠᱮᱜᱼᱟ, ᱚᱠᱚᱭ ᱫᱚ ᱦᱤᱱᱫᱩᱭ ᱚᱞ ᱠᱮᱜᱼᱟ, ᱚᱠᱚᱭ ᱫᱚ ᱤᱥᱟᱭᱮᱱᱟ᱾ ᱱᱚᱜᱼᱚ ᱱᱚᱝᱠᱟᱛᱮ ᱟᱵᱚᱣᱟᱜ ᱩᱯᱨᱩᱢ ᱪᱮ ᱟᱵᱚᱣᱟᱜ ᱟᱭᱰᱮᱱᱴᱤᱴᱤ ᱵᱚᱱ ᱟᱫ ᱤᱫᱤ ᱠᱮᱫ ᱛᱮ ᱟᱵᱚ ᱵᱚᱱ ᱪᱟᱵᱟᱜ ᱠᱟᱱᱟ᱾ ᱛᱚ ᱚᱱᱟ ᱤᱫᱤ ᱠᱟᱛᱮ ᱟᱵᱚᱣᱟᱜ ᱫᱷᱚᱨᱚᱢ ᱤᱫᱤ ᱠᱟᱛᱮ ᱧᱩᱛᱩᱢ ᱛᱟᱦᱮᱸ ᱫᱚᱨᱠᱟᱨ ᱠᱚᱞᱚᱢ ᱠᱳᱰ ᱨᱮ᱾ ᱟᱨ ᱱᱚᱣᱟ ᱫᱚ ᱟᱵᱚᱣᱟᱜ ᱦᱩᱭᱩᱜ ᱢᱟ, ᱟᱵᱚᱣᱟᱜ ᱡᱚᱛᱚ ᱦᱚᱲ ᱵᱚᱱ ᱚᱱᱟ ᱧᱩᱛᱩᱢ ᱫᱚᱵᱚᱱ ᱮᱠᱥᱮᱯᱴ ᱢᱟ᱾ ᱟᱵᱚ ᱚᱠᱚᱭ ᱠᱚᱵᱚᱱ ᱠᱷᱚᱡᱚᱜ ᱠᱟᱱᱟ, ᱟᱵᱚ ᱡᱩᱫᱤ ᱥᱟᱱᱛᱟᱲᱟᱜ ᱵᱚᱱ ᱠᱷᱚᱡᱚᱜ ᱠᱟᱱ ᱠᱷᱟᱡ ᱫᱚ ᱡᱚᱛᱚ ᱥᱟᱱᱛᱟᱲ ᱵᱚᱱ ᱢᱟᱱᱟᱣ ᱢᱟ᱾ ᱟᱵᱚ ᱡᱩᱫᱤ ᱟᱹᱫᱤᱵᱟᱹᱥᱤᱭᱟᱜ ᱵᱚᱱ ᱠᱷᱚᱡᱚᱜ ᱠᱟᱱ ᱠᱷᱟᱡ ᱡᱚᱛᱚ ᱟᱹᱫᱤᱵᱟᱹᱥᱤ ᱵᱚᱱ ᱢᱟᱱᱟᱣ ᱢᱟ᱾ ᱡᱟᱦᱟᱸ ᱧᱩᱛᱩᱢ, ᱚᱱᱟ ᱧᱩᱛᱩᱢ ᱜᱮ ᱥᱚᱨᱠᱟᱨ ᱴᱷᱮᱱ ᱵᱚᱱ ᱫᱟᱹᱵᱤ ᱞᱮᱠᱷᱟᱡ ᱫᱚ ᱟᱵᱚ ᱵᱚᱱ ᱧᱟᱢ ᱠᱮᱭᱟ᱾ ᱱᱤᱭᱟᱹ ᱜᱮ᱾ ᱴᱷᱤᱠ ᱜᱮᱭᱟ, ᱢᱟ ᱟᱹᱞᱤᱧ ᱥᱮᱫ ᱠᱷᱚᱱ ᱫᱚ ᱮᱛᱚᱦᱚᱵ ᱛᱷᱩᱛᱤ ᱱᱟᱦᱟᱜ ᱱᱤᱝᱠᱟᱹ ᱫᱷᱟᱨᱟ ᱜᱮ᱾ ᱠᱟᱛᱷᱟ ᱫᱚ ᱴᱷᱤᱠ ᱜᱮᱭᱟ ᱜᱚᱢᱠᱮ᱾ ᱡᱟᱦᱟᱸ ᱫᱷᱚᱨᱚᱢ ᱠᱳᱰ ᱵᱚᱱ ᱠᱷᱚᱡᱚᱜ ᱠᱟᱱᱟ, ᱟᱫᱚ ᱚᱱᱟ ᱫᱷᱚᱨᱚᱢ ᱠᱳᱰ ᱫᱚ ᱥᱩᱫᱷᱩ ᱥᱟᱱᱛᱟᱲ ᱠᱚᱫᱚ ᱵᱟᱠᱚ ᱠᱷᱚᱡᱚᱜ ᱠᱟᱱᱟ ᱛᱚ, ᱟᱹᱰᱤ ᱩᱛᱟᱹᱨ ᱟᱹᱫᱤᱵᱟᱹᱥᱤ ᱠᱟᱛᱷᱟ ᱠᱚ ᱞᱟᱹᱭᱮᱫᱟ᱾ ᱟᱸᱡᱚᱢ ᱢᱮ᱾ ᱥᱟᱱᱛᱟᱲ ᱡᱮᱢᱚᱱ ᱟᱵᱚ ᱵᱮᱝᱜᱚᱞ ᱨᱮᱱ ᱥᱟᱱᱛᱟᱲ ᱠᱚᱵᱚᱱ ᱠᱷᱚᱡᱚᱜ ᱠᱟᱱᱟ ᱥᱟᱹᱨᱤ ᱫᱷᱚᱨᱚᱢ᱾ ᱟᱨ ᱩᱲᱤᱥᱥᱟ ᱨᱮᱱ ᱥᱟᱱᱛᱟᱲ ᱠᱚ ᱠᱷᱚᱡᱚᱜ ᱠᱟᱱᱟ ᱥᱟᱨᱱᱟ ᱫᱷᱚᱨᱚᱢ᱾ ᱟᱨ ᱳᱨᱟᱸᱣ, ᱢᱩᱱᱰᱟᱹ, ᱦᱳ, ᱞᱟᱴᱠᱟ, ᱠᱷᱟᱨᱣᱟ, ᱱᱩᱠᱩ ᱠᱚ ᱞᱟᱹᱭᱫᱟ ᱥᱟᱨᱱᱟ ᱫᱷᱚᱨᱚᱢ᱾ ᱟᱫᱚ ᱠᱟᱛᱷᱟ ᱦᱩᱭᱩᱜ ᱠᱟᱱᱟ, ᱱᱚᱜᱼᱚᱭ ᱱᱩᱱᱟᱹᱜ ᱵᱚᱱ ᱢᱮᱱ ᱫᱚ ᱫᱷᱚᱨᱚᱢ ᱛᱟᱦᱞᱮ ᱧᱩᱛᱩᱢ, ᱚᱱᱟ ᱫᱚ ᱪᱤᱠᱟᱹᱛᱮ ᱢᱤᱫ ᱨᱚᱠᱚᱢ ᱫᱚ ᱦᱩᱭ ᱫᱟᱲᱮᱭᱟᱜᱼᱟ? ᱟᱵᱚ ᱚᱱᱮ ᱜᱤᱧ ᱢᱮᱛᱟ ᱵᱮᱱ ᱠᱟᱱᱟ, ᱧᱩᱛᱩᱢ ᱫᱚ ᱤᱧ ᱵᱮᱱ ᱠᱩᱞᱤᱧ ᱠᱟᱱᱟ ᱛᱚ ᱦᱟᱸᱜ? ᱦᱮᱸ, ᱦᱮᱸ᱾ ᱧᱩᱛᱩᱢ ᱫᱚ ᱟᱵᱚᱣᱟᱜ, ᱟᱵᱚ ᱱᱟᱦᱟᱜ ᱚᱠᱚᱭ ᱠᱚ ᱟᱵᱚ ᱵᱚᱱ ᱢᱮᱱᱚᱜ ᱠᱟᱱᱟ, ᱟᱵᱚ ᱵᱷᱤᱛᱤᱨ ᱨᱮ ᱚᱠᱚᱭ ᱵᱚᱱ ᱛᱟᱦᱮᱱᱟ? ᱡᱩᱫᱤ ᱥᱟᱱᱛᱟᱲ ᱥᱩᱢᱩᱝ ᱡᱩᱫᱤ ᱵᱚᱱ ᱢᱮᱱᱟ ᱟᱵᱚ ᱠᱟᱱᱟ ᱵᱚᱱ, ᱮᱱᱠᱷᱟᱡ ᱫᱚ ᱟᱵᱚ ᱥᱟᱱᱛᱟᱲ ᱦᱚᱸ ᱟᱵᱚ ᱡᱚᱛᱚ ᱵᱚᱱ ᱢᱮᱱ ᱞᱮ ᱮᱱᱟᱝ ᱡᱟᱦᱟᱸ ᱧᱩᱛᱩᱢ, ᱚᱱᱟ ᱨᱮᱜᱮ ᱟᱵᱚ ᱫᱚᱵᱚᱱ ᱧᱟᱢ ᱫᱟᱲᱮᱭᱟᱜᱼᱟ᱾ ᱟᱨ ᱡᱩᱫᱤ ᱟᱵᱚ ᱵᱚᱱ ᱢᱮᱱᱟ, ᱡᱩᱫᱤ ᱟᱹᱫᱤᱵᱟᱹᱥᱤ ᱵᱷᱤᱛᱤᱨ ᱠᱷᱚᱡ ᱟᱵᱚ ᱟᱹᱫᱤᱵᱟᱹᱥᱤ ᱠᱚ ᱤᱫᱤ ᱠᱟᱛᱮ ᱡᱩᱫᱤ ᱟᱵᱚ ᱵᱚᱱ ᱢᱮᱱᱚᱜᱼᱟ, ᱮᱱᱠᱷᱟᱡ ᱡᱚᱛᱚ ᱟᱹᱫᱤᱵᱟᱹᱥᱤ ᱠᱚ ᱢᱤᱫᱴᱤᱡ ᱧᱩᱛᱩᱢ ᱨᱮ ᱥᱚᱦᱚᱢᱚᱛᱤ ᱦᱩᱭ ᱟᱵᱚᱱᱟ᱾ ᱚᱱᱟ ᱫᱚ ᱪᱮᱫ ᱧᱩᱛᱩᱢ ᱨᱮᱵᱚᱱ ᱥᱚᱦᱚᱢᱚᱛ ᱫᱟᱲᱮᱭᱟᱜᱼᱟ, ᱪᱮᱫ ᱧᱩᱛᱩᱢ ᱨᱮᱵᱚᱱ ᱢᱤᱫ ᱫᱟᱲᱮᱭᱟᱜᱼᱟ, ᱚᱱᱟ ᱜᱮ ᱦᱩᱭᱩᱜ ᱠᱟᱱᱟ ᱵᱤᱪᱟᱹᱨ ᱨᱮᱱᱟᱜ ᱠᱟᱛᱷᱟ ᱫᱚ᱾ ᱟᱪᱪᱷᱟ, ᱟᱫᱚ ᱜᱚᱢᱠᱮ, ᱛᱟᱦᱚᱞᱮ ᱟᱢᱟᱜ ᱵᱤᱪᱟᱹᱨ ᱛᱮ ᱢᱟ ᱞᱟᱹᱭ ᱛᱟᱵᱚᱱ ᱢᱮ, ᱚᱠᱟᱴᱟᱜ ᱧᱩᱛᱩᱢ ᱛᱮᱵᱚᱱ ᱢᱤᱫ ᱫᱟᱲᱮᱭᱟᱜᱼᱟ? ᱤᱧᱟᱹᱜ ᱧᱩᱛᱩᱢ ᱛᱮ, ᱤᱧᱟᱹᱜ ᱵᱤᱪᱟᱹᱨ ᱛᱮᱫᱚ ᱡᱩᱫᱤ ᱠᱷᱟᱴᱚ ᱢᱟᱪᱷᱟᱛᱮ ᱱᱚᱝᱠᱟ ᱡᱩᱫᱤᱧ ᱠᱩᱞᱤ, ᱱᱚᱰᱮ ᱡᱩᱫᱤ ᱠᱟᱛᱷᱟᱧ ᱫᱚᱦᱚᱭᱟ, ᱡᱟᱦᱟᱸ ᱞᱮᱠᱟ ᱟᱵᱚ ᱡᱟᱦᱟᱸ, ᱟᱵᱚ ᱫᱚ ᱱᱤᱛᱚᱜ ᱥᱚᱝᱵᱤᱫᱷᱟᱱ ᱨᱮ ᱡᱟᱹᱛᱤ ᱦᱚᱸ ᱟᱹᱫᱤᱵᱟᱹᱥᱤᱭᱟᱜ ᱡᱟᱹᱛᱤ ᱦᱤᱥᱟᱹᱵ ᱛᱮ ᱢᱤᱫᱴᱟᱝ ᱠᱚ ᱟᱵᱚ ᱠᱚ ᱥᱟᱵ ᱫᱚᱦᱚ ᱟᱠᱟᱫ ᱵᱚᱱᱟ, ᱪᱮ ᱢᱤᱫᱴᱤᱡ ᱠᱚ ᱠᱮᱴᱟᱜᱚᱨᱤ ᱟᱠᱟᱫ ᱵᱚᱱᱟ, ᱡᱟᱦᱟᱸ ᱪᱮ ST ᱢᱮᱱᱛᱮ, ᱥᱤᱰᱩᱞ ᱴᱨᱟᱭᱤᱵᱽ ᱢᱮᱱᱛᱮ, ᱴᱷᱤᱠᱟ? ᱟᱨ ᱟᱵᱚ ᱦᱚᱸ ᱡᱩᱫᱤ ᱥᱮᱫᱟᱭ ᱚᱱᱠᱟ ᱜᱮ ᱫᱷᱚᱨᱚᱢ ᱧᱩᱛᱩᱢ ᱠᱟᱛᱮᱫ ᱦᱚᱸ ᱟᱵᱚ ᱢᱤᱫᱴᱤᱡ ᱠᱮᱴᱟᱜᱚᱨᱤ ᱨᱮᱠᱚ ᱫᱚᱦᱚ ᱞᱮᱫ ᱵᱚᱱᱟ, ᱩᱱ ᱡᱚᱦᱚᱜ ᱫᱷᱟᱹᱨᱤᱡ ᱟᱵᱚ ᱟᱵᱚᱣᱟᱜ ᱩᱯᱨᱩᱢ ᱵᱚᱱ ᱵᱟᱧᱪᱟᱣ ᱞᱮᱜᱼᱟ᱾ ᱟᱵᱚᱨᱤᱱ ᱦᱟᱯᱲᱟᱢ ᱠᱚ ᱥᱤᱫᱩ ᱠᱟᱹᱱᱦᱩ ᱠᱚᱦᱚᱸ ᱩᱯᱨᱩᱢ ᱵᱟᱧᱪᱟᱣ ᱛᱟᱦᱮᱸ ᱠᱟᱱᱛᱮ ᱡᱩᱢᱤᱫ ᱠᱚ ᱛᱟᱦᱮᱸ ᱠᱟᱱᱟ᱾ ᱩᱱ ᱡᱚᱦᱚᱜ ᱥᱮᱫᱟᱭ ᱤᱝᱨᱮᱡᱽ ᱥᱚᱢᱚᱭ ᱨᱮᱦᱚᱸ᱾ ᱟᱫᱚ ᱚᱱᱟ ᱞᱟᱹᱜᱤᱫ ᱛᱮ ᱟᱵᱚ ᱟᱹᱫᱤᱵᱟᱹᱥᱤ ᱤᱫᱤ ᱠᱟᱛᱮ ᱦᱚᱸ ᱟᱵᱚ ᱢᱤᱫᱴᱟᱝ ᱫᱷᱚᱨᱚᱢ ᱧᱩᱛᱩᱢ ᱛᱮ ᱟᱵᱚ ᱵᱚᱱ ᱵᱟᱧᱪᱟᱣ ᱫᱟᱲᱮᱭᱟᱜᱼᱟ᱾ ᱥᱮᱫᱟᱭ ᱚᱱᱟ ᱧᱮᱞ ᱟᱠᱟᱱᱟ ᱱᱟᱦᱟᱜ᱾ ᱟᱨ ᱥᱟᱱᱛᱟᱲ ᱥᱩᱢᱩᱫ ᱛᱮᱦᱚᱸ ᱵᱚᱱ ᱵᱟᱧᱪᱟᱣ ᱠᱮᱭᱟ, ᱤᱠᱷᱟᱹᱱ ᱥᱟᱱᱛᱟᱲ ᱥᱩᱢᱩᱫ ᱛᱮᱦᱚᱸ ᱟᱵᱚ ᱡᱚᱛᱚ ᱥᱟᱱᱛᱟᱲ ᱠᱚ ᱢᱤᱫ ᱦᱩᱭ ᱟᱵᱚᱱᱟ᱾ ᱛᱚ ᱟᱵᱚ ᱚᱠᱟ ᱛᱩᱞᱩᱡ ᱛᱮ ᱢᱤᱫ ᱟᱵᱚᱣᱟᱜ ᱞᱟᱹᱲᱦᱟᱹᱭ ᱤᱫᱤ ᱥᱟᱱᱟ ᱵᱚᱱᱟ, ᱚᱱᱟ ᱦᱤᱥᱟᱹᱵ ᱵᱚᱱ ᱵᱤᱪᱟᱹᱨᱟ᱾ ᱵᱟᱱᱟᱨ ᱛᱮᱜᱮ ᱥᱚᱢᱵᱷᱚᱵᱟ᱾ ᱦᱮᱸ, ᱛᱟᱦᱚᱞᱮ ᱠᱷᱟᱱ ᱟᱨ ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ, ᱥᱟᱶᱛᱟ, ᱥᱟᱦᱤᱛᱛᱚ, ᱥᱚᱝᱥᱠᱨᱤᱛᱤ, ᱡᱟᱦᱟᱸ ᱠᱚ ᱠᱟᱛᱷᱟ ᱠᱚ ᱟᱵᱚ ᱠᱚᱵᱚᱱ ᱢᱮᱱᱮᱫ ᱫᱚ, ᱱᱚᱣᱟ ᱠᱚ ᱠᱷᱚᱱ ᱵᱟᱧᱪᱟᱣ ᱡᱩᱫᱤ ᱠᱷᱚᱡᱚᱜ ᱟᱵᱚᱱ, ᱛᱟᱦᱚᱞᱮ ᱠᱷᱟᱱ ᱪᱤᱠᱟᱹ ᱠᱟᱛᱮ ᱵᱚᱱ ᱵᱟᱧᱪᱟᱣᱟ? ᱚᱱᱟ ᱢᱟ ᱟᱵᱚᱣᱟᱜ ᱢᱟ ᱵᱟᱧᱪᱟᱜ ᱜᱮᱭᱟ, ᱚᱱᱟ ᱡᱟᱦᱟᱸ ᱥᱮᱫᱟᱭ ᱡᱟᱦᱟᱸ ᱞᱮᱠᱟ ᱵᱟᱧᱪᱟᱣ ᱞᱮᱱᱟ ᱵᱚᱱ, ᱟᱹᱫᱤᱵᱟᱹᱥᱤ ᱠᱚ ᱛᱩᱞᱩᱡ ᱛᱮ ᱡᱟᱦᱟᱸ ᱫᱷᱚᱨᱚᱢ ᱠᱳᱰ ᱨᱮᱵᱚ ᱠᱚ ᱡᱚᱠᱷᱟ ᱞᱮᱫ ᱵᱚᱱᱟ, ᱠᱚ ᱫᱚᱦᱚ ᱞᱮᱫ ᱵᱚᱱᱟ ᱠᱚ, ᱚᱱᱟ ᱛᱮᱦᱚᱸ ᱵᱟᱧᱪᱟᱣ ᱵᱚᱱ ᱛᱟᱦᱮᱸ ᱠᱟᱱᱟ᱾ ᱛᱚ ᱚᱱᱟ ᱦᱤᱥᱟᱹᱵ ᱛᱮᱜᱮ ᱚᱱᱠᱟ ᱜᱮ ᱱᱤᱛᱚᱜ ᱦᱚᱸ ᱵᱟᱧᱪᱟᱣ ᱵᱚᱱ ᱛᱟᱦᱮᱱᱟ, ᱡᱩᱫᱤ ᱟᱹᱫᱤᱵᱟᱹᱥᱤ ᱛᱮᱵᱚᱱ ᱧᱟᱢᱟ᱾ ᱟᱫᱚ ᱠᱟᱛᱷᱟ ᱫᱚ ᱦᱩᱭᱩᱜ ᱠᱟᱱᱟ, ᱟᱹᱫᱤᱵᱟᱹᱥᱤ ᱢᱟ ᱟᱭᱢᱟ ᱜᱳᱥᱴᱤ᱾ ᱢᱤᱫᱴᱤᱡ ᱫᱚ ᱦᱩᱭᱩᱜ ᱠᱟᱱᱟ ᱫᱨᱟᱵᱤᱲ ᱵᱷᱟᱥᱟᱵᱷᱟᱥᱤ ᱜᱳᱥᱴᱤ, ᱟᱨ ᱢᱤᱫᱴᱤᱡ ᱫᱚ ᱦᱩᱭᱩᱜ ᱠᱟᱱᱟ ᱚᱥᱴᱨᱤᱠ ᱵᱷᱟᱥᱟᱵᱷᱟᱥᱤ ᱜᱳᱥᱴᱤ᱾ ᱱᱩᱠᱤᱱ ᱵᱟᱨᱭᱟ ᱜᱳᱥᱴᱤ ᱟᱛᱮ ᱟᱹᱫᱤᱵᱟᱹᱥᱤ᱾ ᱟᱫᱚ ᱟᱢᱟᱜ ᱡᱟᱦᱟᱸ ᱠᱟᱛᱷᱟᱢ ᱢᱮᱱ ᱠᱮᱫ ᱫᱚ, ᱥᱮᱫᱟᱭ ᱱᱚᱝᱠᱟ ᱠᱟᱛᱮ ᱵᱚᱱ ᱵᱟᱧᱪᱟᱣ ᱛᱟᱦᱮᱸ ᱠᱟᱱᱟ᱾ ᱢᱮᱱᱠᱷᱟᱱ ᱤᱧᱟᱹᱜ ᱵᱩᱡᱽ ᱨᱮᱫᱚ ᱩᱠᱩᱨ ᱵᱚᱱ ᱵᱟᱧᱪᱟᱣ ᱫᱚᱦᱚ ᱫᱟᱲᱮ ᱠᱟᱣᱫᱟ ᱡᱚᱛᱚ ᱟᱹᱫᱤᱵᱟᱹᱥᱤ ᱫᱚ? ᱱᱩᱠᱩ ᱧᱮᱞ ᱠᱚᱢ, ᱦᱚᱞᱟ ᱢᱟᱦᱫᱮᱨ ᱜᱮ ᱡᱷᱟᱲᱠᱷᱚᱸᱰ ᱨᱮ ᱢᱤᱫᱴᱤᱡ ᱢᱩᱨᱢᱩ ᱠᱩᱲᱤ ᱜᱤᱫᱟᱹᱨ, ᱢᱚᱱᱮ ᱦᱩᱭ ᱞᱮᱱᱟ ᱩᱱᱤ ᱫᱚ ᱥᱟᱱᱛᱟᱲ ᱠᱟᱱᱟᱭ, ᱢᱮᱱᱠᱷᱟᱱ ᱥᱟᱱᱛᱟᱲ ᱫᱚᱭ ᱵᱟᱝ ᱠᱟᱱᱟ᱾ ᱯᱚᱨᱮ ᱵᱩᱡᱽ ᱮᱱᱟ ᱩᱱᱤ ᱫᱚ ᱞᱟᱲᱠᱟ ᱠᱟᱱᱟᱭ᱾ ᱢᱩᱨᱢᱩ ᱠᱩᱲᱤ ᱜᱤᱫᱟᱹᱨ ᱫᱤᱠᱩ ᱥᱚᱸᱜᱮ ᱠᱚ ᱵᱟᱯᱞᱟ ᱠᱮᱫᱮᱭᱟ, ᱦᱟᱹᱛᱤ ᱜᱩᱱᱤ ᱠᱟᱛᱮ ᱵᱟᱯᱞᱟ᱾ ᱟᱨ ᱩᱱᱠᱩᱣᱟᱜ ᱵᱷᱟᱸᱰᱟᱱ, ᱵᱤᱦᱟᱹ, ᱵᱟᱯᱞᱟ, ᱱᱚᱣᱟ ᱠᱚᱦᱚᱸ ᱦᱩᱭᱩᱜ ᱠᱟᱱᱟ ᱵᱟᱢᱲᱮ ᱠᱚ ᱟᱛᱮ᱾ ᱛᱟᱦᱚᱞᱮ ᱚᱠᱟ ᱞᱮᱠᱟ ᱠᱟᱛᱮ ᱩᱠᱩᱨ ᱵᱚᱱ ᱵᱟᱧᱪᱟᱣ ᱛᱟᱦᱮᱱ ᱠᱟᱱᱟ? ᱦᱮᱸ, ᱧᱩᱛᱩᱢ ᱫᱚ ᱧᱩᱛᱩᱢ ᱥᱩᱢᱩᱝ ᱛᱮᱫᱚ ᱵᱟᱭ ᱵᱟᱧᱪᱟᱜᱼᱟ᱾ ᱟᱵᱚ ᱚᱱᱟ ᱵᱚᱱ ᱢᱟᱱᱟᱣ ᱢᱟ᱾ ᱟᱵᱚ ᱫᱚ ᱧᱩᱛᱩᱢ ᱱᱤᱛᱚᱜ ᱫᱚ ᱦᱩᱭᱩᱜ ᱚᱱᱟ ᱵᱚᱱ ᱢᱟᱱᱟᱣ ᱢᱟ᱾ ᱠᱟᱛᱷᱟ ᱢᱟ ᱦᱮᱸ ᱜᱮ, ᱟᱵᱚ ᱯᱨᱚᱛᱷᱚᱢ ᱠᱟᱛᱷᱟ ᱞᱟᱹᱭ ᱛᱟᱵᱚᱱ ᱢᱮ, ᱫᱷᱚᱨᱚᱢ ᱠᱳᱰ ᱨᱮᱭᱟᱜ ᱞᱟᱹᱠᱛᱤ ᱜᱮ ᱪᱮᱫᱟᱜ ᱛᱟᱵᱚᱱ? ᱩᱯᱨᱩᱢ ᱜᱮ, ᱟᱭᱰᱮᱱᱴᱤᱴᱤ ᱞᱟᱹᱜᱤᱫ ᱜᱮ᱾ ᱱᱤᱛᱚᱜ ᱡᱟᱦᱟᱸᱛᱮ ᱟᱵᱚ, ᱟᱸᱡᱚᱢ ᱢᱮ, ᱡᱟᱦᱟᱸ ᱞᱮᱠᱟ ᱞᱟᱦᱟᱛᱮ ᱥᱣᱟᱫᱷᱤᱱ ᱢᱟᱲᱟᱝ ᱨᱮ ᱟᱵᱚ ᱩᱱ ᱡᱚᱦᱚᱜ ᱫᱚ ᱢᱤᱫᱴᱟᱝ ᱡᱟᱦᱟᱱᱟᱜ ᱜᱮᱠᱚ ᱧᱩᱛᱩᱢ ᱟᱠᱟᱫ ᱵᱚᱱ, ᱚᱱᱟᱛᱮ ᱵᱟᱧᱪᱟᱣ ᱵᱚᱱ ᱛᱟᱦᱮᱸ ᱠᱟᱱᱛᱮ ᱩᱱ ᱡᱚᱦᱚᱜ ᱫᱚ ᱫᱷᱟᱹᱨᱤᱡ ᱫᱚ ᱟᱵᱚ ᱵᱟᱧᱪᱟᱣ ᱨᱮᱜᱮ ᱵᱚᱱ ᱛᱟᱦᱮᱸ ᱠᱟᱱᱟ᱾ ᱱᱤᱛᱚᱜ ᱩᱱᱟᱹᱜ ᱥᱚᱲᱚ ᱵᱚᱞᱚ ᱞᱮᱠᱟ, ᱱᱤᱛᱚᱜ ᱡᱟᱦᱟᱸ ᱞᱮᱠᱟ ᱵᱚᱱ ᱥᱚᱲᱚ ᱟᱠᱟᱱᱟ, ᱪᱮ ᱵᱚᱱ ᱥᱚᱲᱮ ᱟᱠᱟᱱᱟ, ᱪᱮ ᱫᱤᱠᱩ ᱥᱟᱞᱟᱜ ᱵᱚᱱ ᱢᱮᱥᱟ ᱟᱠᱟᱱᱟ, ᱪᱮ ᱵᱚᱱ ᱦᱤᱱᱫᱩᱠᱚᱨᱚᱱ ᱟᱠᱟᱱᱟ, ᱚᱱᱟ ᱩᱱᱟᱹᱜ ᱵᱟᱭ ᱛᱟᱦᱮᱸ ᱠᱟᱱᱟ᱾ ᱤᱠᱷᱟᱹᱱ ᱡᱚᱠᱷᱚᱱ ᱠᱷᱚᱡ ᱜᱮ ᱟᱵᱚ ᱥᱣᱟᱫᱷᱤᱱ ᱯᱚᱨᱮ ᱠᱚ ᱚᱱᱟ ᱠᱚ ᱚᱪᱚᱜ ᱠᱮᱜᱼᱟ, ᱟᱨ ᱟᱵᱚᱣᱟᱜ ᱡᱟᱦᱟᱸ ᱟᱭᱰᱮᱱᱴᱤᱴᱤ ᱩᱯᱨᱩᱢ ᱛᱟᱦᱮᱸ ᱠᱟᱱᱟ, ᱡᱟᱦᱟᱸ ᱜᱮᱠᱚ ᱧᱩᱛᱩᱢ ᱞᱮᱫ, ᱚᱱᱟ ᱠᱚ ᱚᱪᱚᱜ ᱠᱮᱫ ᱠᱷᱟᱡ ᱫᱚᱠᱚ ᱟᱫᱟᱨᱥ ᱠᱮᱫ ᱠᱟᱱᱟ᱾ ᱟᱫᱟᱨᱥ ᱠᱚᱫᱚ ᱡᱟᱦᱟᱸᱭ ᱵᱟᱭ ᱧᱩᱛᱩᱢᱟ, ᱩᱱᱤ ᱫᱚ ᱡᱟᱦᱟᱸᱭ ᱞᱮᱠᱟ ᱠᱚ ᱧᱩᱛᱩᱢ ᱫᱟᱲᱮᱭᱟᱭᱟ, ᱟᱡ ᱡᱟᱦᱟᱸ ᱥᱮᱫ ᱜᱮ ᱪᱟᱞᱟᱣ ᱫᱟᱲᱮᱭᱟᱜᱼᱟ᱾ ᱚᱠᱚᱭ ᱞᱮᱞᱦᱟᱭ ᱢᱮᱛᱟᱭᱟ, ᱚᱠᱚᱭ ᱠᱟᱬᱟᱭ ᱢᱮᱛᱟᱭᱟ, ᱠᱩᱡᱟᱹᱭ ᱢᱮᱱᱟᱭᱟ, ᱚᱱᱟ ᱦᱤᱥᱟᱹᱵ ᱛᱮ ᱱᱤᱛᱚᱜ ᱟᱵᱚ ᱦᱚᱸ ᱟᱵᱚᱣᱟᱜ ᱡᱚᱠᱷᱚᱱ ᱟᱫᱟᱨᱥ ᱨᱮ ᱢᱮᱱᱟᱜ ᱛᱮ, ᱟᱵᱚ ᱚᱠᱚᱭ ᱫᱚᱠᱚ ᱦᱤᱱᱫᱩᱜ ᱠᱟᱱᱟ, ᱚᱠᱚᱭ ᱫᱚ ᱥᱟᱹᱨᱤᱜ ᱠᱟᱱᱟ ᱵᱚᱱ, ᱚᱠᱚᱭ ᱫᱚ ᱥᱟᱨᱱᱟᱜ ᱠᱟᱱᱟ ᱵᱚᱱ, ᱚᱠᱚᱭ ᱵᱤᱫᱤᱱᱚᱜ ᱠᱟᱱᱟ ᱵᱚᱱ, ᱚᱠᱚᱭ ᱟᱹᱫᱤᱵᱟᱹᱥᱤᱜ ᱠᱟᱱᱟᱭ, ᱛᱚ ᱚᱱᱟ ᱠᱚ ᱠᱷᱚᱡ ᱵᱟᱧᱪᱟᱣ ᱞᱟᱹᱜᱤᱫ ᱜᱮ, ᱤᱧᱟᱹᱜ ᱢᱮᱱ ᱦᱤᱥᱟᱹᱵ ᱫᱚ ᱚᱱᱟ ᱠᱚ ᱠᱷᱚᱡ ᱵᱟᱧᱪᱟᱣ ᱞᱟᱹᱜᱤᱫ ᱜᱮ, ᱟᱵᱚᱣᱟᱜ ᱩᱯᱨᱩᱢ ᱫᱚᱦᱚ ᱞᱟᱹᱜᱤᱫ ᱜᱮ ᱫᱷᱚᱨᱚᱢ ᱤᱫᱤ ᱠᱟᱛᱮ ᱫᱚ ᱟᱵᱚ ᱩᱯᱨᱩᱢ ᱫᱚᱨᱠᱟᱨ ᱠᱟᱱᱟ ᱫᱷᱚᱨᱚᱢ ᱠᱳᱰ ᱨᱮ᱾ ᱟᱫᱚ ᱜᱚᱢᱠᱮ, ᱥᱩᱫᱷᱩ ᱫᱷᱚᱨᱚᱢ ᱠᱳᱰ ᱥᱮ ᱟᱵᱚ ᱡᱟᱹᱛ ᱦᱤᱥᱟᱹᱵ ᱛᱮ ᱵᱟᱧᱪᱟᱣ ᱛᱟᱦᱮᱱ ᱨᱮᱭᱟᱜ ᱞᱟᱹᱠᱛᱤ? ᱚᱠᱟᱴᱟᱜ ᱵᱮᱥᱤ ᱢᱟᱨᱟᱝᱟ? ᱫᱷᱚᱨᱚᱢ ᱠᱳᱰ ᱢᱟ ᱦᱤᱱᱫᱩᱣᱟᱜ ᱦᱚᱸ ᱢᱮᱱᱟᱜ ᱜᱮ᱾ ᱠᱟᱨᱚᱱ ᱦᱤᱱᱫᱩᱣᱟᱜ ᱫᱷᱚᱨᱚᱢ ᱠᱳᱰ ᱨᱮ ᱥᱮᱱ ᱞᱮᱱ ᱨᱮᱦᱚᱸ ᱛᱚᱵᱚᱱ ᱵᱟᱧᱪᱟᱣ ᱛᱟᱦᱮᱱ ᱜᱮᱭᱟ᱾ ᱵᱟᱝ, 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 ᱱᱚᱣᱟ ᱫᱚ ᱵᱟᱝ ᱦᱩᱭ ᱫᱟᱲᱮᱭᱟᱜᱼᱟ᱾ ᱱᱚᱣᱟ ᱫᱚ ᱵᱟᱭ ᱦᱩᱭ ᱠᱮᱭᱟ᱾ ᱚᱱᱟ ᱱᱤᱛᱚᱜ ᱞᱟᱹᱭ ᱤᱭᱟᱹ, ᱦᱤᱱᱫᱩ ᱨᱮᱵᱤᱱ ᱪᱟᱞᱟᱜ ᱠᱷᱟᱡ ᱦᱤᱱᱫᱩ ᱞᱮᱠᱟᱛᱮ ᱵᱟᱧᱪᱟᱣ ᱦᱩᱭ ᱟᱵᱤᱱᱟ᱾ ᱟᱨ ᱟᱵᱚᱣᱟᱜ ᱨᱮᱵᱤᱱ ᱦᱤᱡᱩᱜ ᱠᱷᱟᱡ ᱫᱚ ᱟᱹᱫᱤᱵᱟᱹᱥᱤ ᱨᱮᱵᱤᱱ ᱦᱤᱡᱩᱜᱼᱟ, ᱟᱹᱫᱤᱵᱟᱹᱥᱤ ᱞᱮᱠᱟᱛᱮ ᱛᱟᱦᱮᱸ ᱦᱩᱭ ᱟᱵᱤᱱᱟ᱾ ᱥᱟᱱᱛᱟᱲ ᱨᱮᱵᱤᱱ ᱦᱤᱡᱩᱜᱼᱟ, ᱥᱟᱱᱛᱟᱲ ᱞᱮᱠᱟᱛᱮ, ᱞᱟᱲᱠᱟ ᱨᱮᱵᱤᱱ ᱦᱤᱡᱩᱜᱼᱟ, ᱞᱟᱲᱠᱟ ᱞᱮᱠᱟᱛᱮ᱾ ᱦᱳᱭ᱾ ᱟᱨ ᱚᱱᱟ ᱫᱚ ᱦᱤᱱᱫᱩ ᱨᱮᱢ ᱦᱤᱡᱩᱜ ᱠᱷᱟᱡ ᱠᱷᱨᱤᱥᱴᱟᱱ ᱨᱮᱢ ᱦᱤᱡᱩᱜ, ᱚᱱᱠᱟ ᱛᱮᱜᱮ ᱚᱱᱮ ᱚᱱᱟ, ᱟᱪᱪᱷᱟ, ᱟᱫᱚᱧ ᱠᱟᱹᱴᱤᱡ ᱤᱧ ᱞᱟᱹᱭ ᱞᱮᱜᱮ ᱚᱱᱟ ᱛᱟᱞᱟᱨᱮ ᱜᱚᱢᱠᱮ᱾ ᱦᱳᱭ, ᱚᱱᱟᱜᱮ᱾ ᱟᱫᱚ ᱤᱧ ᱛᱟᱞᱟᱨᱮ ᱠᱟᱹᱴᱤᱡ ᱤᱧ ᱞᱟᱹᱭ ᱟᱛᱟᱵᱤᱱ ᱜᱮ᱾ ᱱᱚᱜᱼᱚᱭ ᱱᱤᱛᱚᱜ ᱱᱟᱦᱟᱜ ᱴᱷᱤᱠ ᱴᱷᱟᱠ ᱵᱤᱱ ᱨᱚᱯᱚᱲ ᱠᱟᱱᱟ ᱡᱮ ᱦᱤᱱᱫᱩ ᱨᱮᱫᱚ ᱪᱟᱞᱟᱣ ᱞᱮᱱᱠᱷᱟᱱ ᱦᱤᱱᱫᱩᱜ ᱟᱢ᱾ ᱟᱫᱚ ᱛᱮᱦᱮᱧ ᱟᱢ ᱡᱩᱫᱤ ᱥᱟᱱᱛᱟᱲ ᱵᱟᱫ ᱛᱮ ᱮᱴᱟᱜ ᱨᱮᱢ ᱪᱟᱞᱟᱜᱼᱟ, ᱩᱱᱫᱚᱢ ᱪᱤᱠᱟᱹᱜᱼᱟ ᱜᱚᱢᱠᱮ? ᱥᱟᱱᱛᱟᱲ ᱵᱟᱫ ᱠᱟᱛᱮ ᱮᱴᱟᱜ ᱨᱮᱢ ᱪᱟᱞᱟᱜ ᱠᱷᱟᱡ ᱢᱟᱢ ᱮᱴᱟᱜᱚᱜ ᱜᱮᱭᱟ᱾ ᱦᱮᱸ, ᱱᱚᱜᱼᱚ ᱱᱟ ᱜᱮ ᱵᱩᱡᱽ ᱦᱩᱭᱩᱜᱼᱟ, ᱱᱚᱜᱼᱚ ᱱᱟ ᱜᱮ ᱯᱳᱭᱞᱳ ᱵᱩᱡᱽ ᱦᱩᱭᱩᱜᱼᱟ᱾ ᱵᱟᱝ, ᱟᱢ ᱡᱩᱫᱤ ᱥᱟᱱᱛᱟᱲ ᱨᱮᱱ ᱛᱚ ᱟᱢᱮᱢ ᱞᱟᱲᱠᱟ ᱨᱮᱱ ᱠᱷᱟᱱ ᱞᱟᱲᱠᱟ ᱜᱮᱭᱟᱢ᱾ ᱚᱱᱟ ᱜᱮᱛᱚ ᱞᱟᱹᱭ ᱦᱩᱭᱩᱜ ᱠᱟᱱᱟ, ᱟᱵᱚᱣᱟᱜ ᱞᱟᱹᱲᱦᱟᱹᱭ ᱫᱚ ᱚᱱᱟ ᱜᱮᱛᱚ ᱠᱟᱱᱟ᱾ ᱵᱟᱝ, ᱟᱫᱚ ᱚᱱᱟ ᱫᱚ ᱚᱠᱚᱭ ᱪᱟᱞᱟᱜ ᱠᱟᱱᱟ? ᱤᱧ ᱛᱚ ᱵᱟᱹᱧ ᱪᱟᱞᱟᱜ ᱠᱟᱱ ᱜᱮᱭᱟ᱾ ᱤᱧ ᱢᱟ ᱥᱟᱱᱛᱟᱲ ᱨᱮᱜᱮ ᱢᱤᱱᱟᱹᱧᱟ᱾ ᱛᱟᱦᱚᱞᱮ ᱱᱩᱭ ᱟᱵᱚ ᱱᱩᱜᱼᱩ ᱱᱩᱭ ᱢᱟᱱᱮ ᱡᱟᱦᱟᱸ ᱥᱤᱛᱩᱞᱟᱞ ᱵᱟᱹᱵᱩ ᱛᱷᱩᱛᱤᱭᱟᱜ ᱢᱮᱭᱟᱭ, ᱡᱟᱦᱟᱸ ᱱᱤᱛᱚᱜ ᱥᱟᱹᱨᱤ ᱫᱷᱚᱨᱚᱢ ᱥᱟᱹᱨᱤ ᱠᱟᱛᱷᱟ ᱨᱮ ᱦᱮᱡ ᱠᱟᱱ ᱛᱟᱵᱚᱱᱟ, ᱠᱟᱛᱷᱟ ᱡᱟᱦᱟᱸ ᱛᱷᱩᱛᱤᱭᱟᱜ ᱢᱮᱭᱟᱭ, ᱩᱱᱤ ᱠᱩᱲᱤ ᱜᱤᱫᱽᱨᱟᱹ ᱡᱟᱶᱟᱭᱮᱱᱟᱭ ᱡᱚᱠᱷᱚᱱ ᱫᱤᱠᱩ ᱴᱷᱮᱱ, ᱟᱨ ᱪᱮᱫᱟᱜ ᱮ ᱡᱟᱶᱟᱭᱮᱱᱟ? ᱚᱱᱟ ᱦᱚᱸ ᱧᱮᱞ ᱧᱮᱯᱮᱞ ᱠᱟᱛᱮ ᱠᱚ ᱡᱟᱶᱟᱭ ᱠᱟᱱᱟ᱾ ᱪᱮᱫ ᱠᱟᱨᱚᱱ ᱛᱮ ᱡᱟᱶᱟᱭᱮᱱᱟᱭ? ᱚᱱᱟ ᱢᱟ ᱡᱟᱶᱟᱭ ᱫᱚ ᱴᱷᱤᱠ ᱜᱮᱭᱟ, ᱜᱟᱱᱚᱜ ᱜᱮᱭᱟ, ᱢᱟᱱᱮ ᱜᱟᱱᱚᱜ ᱜᱮᱭᱟ ᱠᱤ? ᱟᱵᱚ ᱱᱚᱣᱟ ᱯᱟᱨᱢᱤᱥᱚᱱ ᱵᱚᱱ ᱮᱢᱟ? ᱵᱟᱭ ᱜᱟᱱᱚᱜᱼᱟ᱾ ᱚᱱᱟ ᱜᱮᱛᱚᱧ ᱢᱮᱱᱮᱫᱼᱟ᱾ ᱟᱵᱚ ᱱᱚᱣᱟ ᱫᱚ ᱟᱵᱚ ᱱᱤᱛᱚᱜ ᱵᱮᱝᱜᱚᱞ ᱨᱮᱦᱚᱸ ᱥᱟᱹᱨᱤ ᱫᱷᱚᱨᱚᱢ ᱠᱚᱴᱷᱮᱱ ᱦᱚᱸ ᱦᱩᱭᱩᱜ ᱠᱟᱱ ᱜᱮᱭᱟ, ᱥᱟᱨᱱᱟ ᱫᱷᱚᱨᱚᱢ ᱡᱟᱦᱟᱸᱭ ᱠᱚ ᱫᱷᱚᱨᱚᱢ ᱠᱚ ᱧᱩᱛᱩᱢᱮᱜᱼᱟ, ᱦᱮᱸ, ᱟᱫᱚ ᱦᱩᱭᱩᱜ ᱠᱟᱱᱟ, ᱦᱩᱭᱩᱜ ᱠᱟᱱᱟ, ᱢᱮᱱᱠᱷᱟᱱ ᱢᱟᱱᱱᱚᱛᱟ ᱫᱚ ᱵᱟᱵᱚ ᱮᱢ ᱮᱫᱟ᱾ ᱤᱧ ᱞᱟᱹᱭᱫᱟᱹᱧ ᱦᱩᱭᱩᱜ ᱠᱟᱱᱟ, ᱢᱮᱱᱠᱷᱟᱱ ᱢᱟᱱᱱᱚᱛᱟ ᱵᱟᱵᱚ ᱮᱢ ᱮᱫᱟ᱾ ᱟᱫᱚ ᱩᱱᱠᱩ ᱫᱚ ᱢᱟᱱᱱᱚᱛᱟ ᱠᱚ ᱮᱢᱮᱫ ᱫᱚ, ᱟᱹᱫᱤᱵᱟᱹᱥᱤ ᱦᱚᱲ ᱫᱚ ᱢᱟᱱᱱᱚᱛᱟ ᱠᱚ ᱮᱢ ᱮᱫᱟ᱾ ᱢᱤᱫᱴᱮᱱ ᱟᱹᱫᱤᱵᱟᱹᱥᱤ ᱮᱴᱟᱜ ᱟᱹᱫᱤᱵᱟᱹᱥᱤ ᱴᱷᱮᱱᱮ ᱡᱟᱶᱟᱭ ᱠᱟᱱᱟ ᱧᱮᱞ ᱧᱮᱯᱮᱞ ᱠᱟᱛᱮᱫ, ᱩᱱᱠᱩ ᱫᱚ ᱢᱟᱱᱱᱚᱛᱟ ᱠᱚ ᱮᱢ ᱮᱫᱟ, ᱢᱮᱱᱠᱷᱟᱱ ᱟᱵᱚ ᱫᱚ ᱢᱟᱱᱱᱚᱛᱟ ᱵᱟᱵᱚ ᱮᱢ ᱮᱫᱟ᱾ ᱱᱩᱭ ᱠᱩᱲᱤ ᱜᱤᱫᱽᱨᱟᱹ ᱡᱟᱦᱟᱸᱭ ᱡᱟᱶᱟᱭᱮᱱᱟ, ᱱᱩᱭ ᱞᱟᱲᱠᱟ ᱥᱮ ᱡᱟᱭᱦᱳᱠ, ᱪᱤᱞᱤ ᱠᱟᱱᱟᱭ, ᱱᱩᱭ ᱠᱩᱲᱤ ᱜᱤᱫᱽᱨᱟᱹ ᱡᱚᱠᱷᱚᱱ, ᱦᱮᱸ, ᱱᱩᱭ ᱠᱩᱲᱤ ᱜᱤᱫᱽᱨᱟᱹ ᱡᱚᱠᱷᱚᱱ ᱠᱚ ᱡᱟᱶᱟᱭ ᱠᱮᱫᱮᱭᱟ, ᱱᱩᱭ ᱫᱚ ᱯᱩᱨᱟᱹ ᱧᱮᱞ ᱧᱮᱯᱮᱞ ᱠᱟᱛᱮ, ᱢᱟᱱᱮ ᱥᱟᱢᱟᱡᱤᱠ ᱥᱤᱥᱴᱮᱢ ᱛᱮᱠᱚ ᱡᱟᱶᱟᱭ ᱠᱮᱫᱮᱭᱟ, ᱢᱟᱱᱱᱚᱛᱟ ᱠᱚ ᱮᱢ ᱮᱫᱟ᱾ ᱢᱮᱱᱠᱷᱟᱱ ᱟᱵᱚ ᱡᱟᱦᱟᱸ ᱵᱚᱱ ᱞᱟᱹᱞᱟᱹᱭ ᱠᱟᱱᱟ, ᱟᱵᱚ ᱫᱚ ᱡᱟᱶᱟᱭᱚᱜ ᱠᱟᱱᱟ ᱠᱚ, ᱵᱟᱝ ᱫᱚ ᱵᱟᱝ, ᱥᱟᱱᱛᱟᱲ ᱠᱩᱲᱤ ᱜᱤᱫᱽᱨᱟᱹ ᱟᱭᱢᱟ ᱜᱚᱴᱟᱝ ᱠᱚ ᱡᱟᱶᱟᱭ ᱠᱟᱱᱟ, ᱠᱤᱱᱛᱩ ᱢᱟᱱᱱᱚᱛᱟ ᱵᱟᱵᱚ ᱮᱢ ᱟᱠᱟᱫ ᱠᱚᱣᱟ᱾ ᱱᱚᱜᱼᱚ ᱱᱟ ᱢᱟᱨᱟᱝ ᱠᱟᱛᱷᱟ᱾ ᱛᱟᱨ ᱢᱟᱱᱮ ᱪᱮᱫ? ᱟᱵᱚᱣᱟᱜ ᱡᱟᱦᱟᱸ ᱟᱭᱰᱮᱱᱴᱤᱴᱤ ᱵᱟᱵᱚ ᱠᱷᱚᱨᱵᱚ ᱦᱚᱪᱚ ᱟᱠᱟᱫᱟ, ᱱᱚᱜᱼᱚ ᱱᱟ ᱜᱮ ᱢᱟᱨᱟᱝ ᱠᱟᱛᱷᱟ ᱠᱟᱱᱟ᱾ ᱠᱤᱱᱛᱩ ᱱᱚᱜᱼᱚ ᱱᱟ ᱟᱯᱮ ᱡᱟᱦᱟᱸ ᱯᱮ ᱞᱟᱹᱭᱮᱫ ᱛᱟᱵᱚᱱᱟ, ᱟᱯᱮ ᱯᱮ ᱞᱟᱹᱭᱫᱟ ᱡᱷᱚᱛᱚ ᱜᱮ ᱥᱚᱢᱟᱱ ᱦᱩᱭᱩᱜᱼᱟ ᱱᱩᱠᱩ ᱞᱮᱠᱟ᱾ ᱵᱟᱝ, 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 ᱟᱞᱮ ᱫᱚ ᱵᱟᱞᱮ ᱢᱮᱱ ᱟᱠᱟᱫ, ᱤᱧ ᱦᱚᱸ ᱵᱟᱹᱧ ᱢᱮᱱᱮᱫᱼᱟ᱾ ᱱᱚᱣᱟ ᱜᱮ ᱠᱚᱱᱯᱷᱤᱭᱩᱡᱽ ᱛᱟᱵᱚ᱾ ᱥᱟᱨᱱᱟ ᱡᱟᱦᱟᱸᱭ ᱠᱚ ᱞᱟᱹᱭ, ᱟᱯᱮ ᱦᱚᱸ ᱵᱟᱯᱮ ᱢᱮᱱᱮᱫᱼᱟ᱾ ᱱᱚᱣᱟ ᱨᱮᱜᱮ ᱠᱚᱱᱯᱷᱤᱭᱩᱡᱽ ᱫᱚ ᱱᱟᱦᱟᱜ᱾ ᱠᱚᱱᱯᱷᱤᱭᱩᱡᱽ ᱫᱚ ᱵᱟᱝ ᱜᱚᱢᱠᱮ, ᱥᱟᱨᱱᱟ ᱡᱟᱦᱟᱸᱭ ᱠᱚ ᱞᱟᱹᱭᱫᱟ᱾ ᱚᱠᱚᱭ ᱠᱚ ᱢᱮᱱᱮᱫᱼᱟ? ᱟᱨᱮ, ᱥᱟᱨᱱᱟ ᱡᱟᱦᱟᱸᱭ ᱠᱚ ᱞᱟᱹᱭᱟ, ᱩᱱᱠᱩᱣᱟᱜ ᱠᱟᱛᱷᱟ ᱵᱟᱫ ᱠᱟᱜ ᱵᱤᱱ ᱥᱮ᱾ ᱦᱳᱭ, ᱛᱟᱦᱚᱞᱮ ᱴᱷᱤᱠ ᱜᱮᱭᱟ᱾ ᱛᱟᱦᱚᱞᱮ ᱟᱢᱮᱢ ᱞᱟᱹᱭᱮᱫ ᱛᱟᱵᱚᱱᱟ ᱡᱮ ᱥᱟᱨᱱᱟ ᱫᱚ ᱵᱟᱫ ᱠᱟᱜ ᱢᱮ, ᱥᱟᱹᱨᱤ ᱫᱷᱚᱨᱚᱢ ᱜᱮ ᱴᱷᱤᱠᱟ, ᱱᱚᱣᱟᱴᱟᱜ ᱦᱚᱸ ᱥᱤᱠᱟᱹᱨ ᱢᱮ ᱦᱩᱭᱩᱜ ᱛᱟᱢᱟ᱾ ᱵᱟᱝ, ᱱᱚᱣᱟ ᱦᱚᱸ ᱵᱟᱹᱧ ᱢᱮᱱᱮᱫᱼᱟ ᱛᱚ᱾ ᱚ, ᱛᱟᱦᱚᱞᱮ ᱱᱚᱣᱟ ᱫᱷᱚᱨᱚᱢ ᱫᱟᱨᱟ ᱧᱩᱛᱩᱢ ᱟᱢ ᱡᱟᱦᱟᱸ ᱜᱮ ᱚᱱᱠᱟᱢ ᱢᱮᱱᱮᱫᱼᱟ, ᱚᱱᱠᱟ ᱫᱚ ᱵᱟᱭ ᱜᱟᱱᱚᱜᱼᱟ ᱪᱮ? ᱢᱤᱫᱴᱟᱝ ᱦᱩᱭᱩᱜ ᱠᱟᱱᱟ, ᱫᱷᱚᱨᱚᱢ ᱫᱚ ᱟᱵᱚ ᱱᱤᱛᱚᱜ ᱚᱱᱟ ᱥᱟᱹᱨᱤ ᱫᱷᱚᱨᱚᱢ ᱟᱢ ᱡᱩᱫᱤ ᱠᱚ ᱠᱩᱞᱤ ᱢᱮᱭᱟ, ᱜᱚᱢᱠᱮ, ᱦᱟᱯᱮ, ᱟᱢ ᱡᱩᱫᱤ ᱠᱚ ᱠᱩᱞᱤ ᱢᱮᱭᱟ ᱡᱮ ᱟᱢ ᱫᱚ ᱚᱠᱟ ᱫᱷᱚᱨᱚᱢ ᱨᱤᱱᱤᱡ ᱠᱟᱱᱟᱢ, ᱛᱟᱦᱚᱞᱮ ᱟᱢ ᱠᱤ ᱫᱷᱚᱨᱚᱢ ᱯᱚᱨᱤᱪᱚᱭ ᱵᱟᱢ ᱮᱢ ᱫᱟᱲᱮᱭᱟᱜ ᱛᱟᱢᱟ? ᱟᱢ ᱠᱤ ᱵᱤᱱᱟᱹ ᱫᱷᱚᱨᱚᱢ ᱛᱮ ᱟᱢᱟᱜ ᱠᱟᱹᱢᱤ ᱠᱟᱹᱥᱱᱤ ᱦᱩᱭ ᱠᱟᱱᱟ? ᱱᱚᱜᱼᱚ ᱱᱟ ᱜᱮ ᱯᱳᱭᱞᱳ ᱢᱟᱨᱟᱝ ᱠᱟᱛᱷᱟ ᱠᱟᱱᱟ᱾ ᱟᱸᱡᱚᱢ, ᱵᱟᱝ, ᱤᱧ ᱠᱚ ᱠᱩᱞᱤᱧ ᱠᱷᱟᱡ ᱫᱚ ᱱᱤᱛᱚᱜ ᱤᱧ ᱡᱟᱦᱟᱸ ᱞᱮᱠᱟᱛᱤᱧ ᱩᱯᱨᱩᱢ ᱟᱠᱟᱱᱟ, ᱦᱮᱸ, ᱡᱟᱦᱟᱸ ᱞᱮᱠᱟᱛᱮ ᱤᱧ ᱵᱟᱵᱟᱭ ᱩᱯᱨᱩᱢ ᱟᱠᱟᱣᱫᱤᱧᱟ, ᱦᱮᱸ, ᱚᱱᱟ ᱩᱯᱨᱩᱢ ᱜᱮ ᱧᱟᱢᱚᱜᱼᱟ᱾ ᱦᱮᱸ, ᱚᱱᱟ ᱜᱮ, ᱚᱱᱟ ᱮᱢ ᱦᱩᱭᱩᱜ ᱛᱟᱢᱟ ᱛᱚ᱾ ᱚᱱᱟ ᱩᱯᱨᱩᱢ ᱦᱩᱭᱩᱜᱼᱟ᱾ ᱤᱧ ᱡᱩᱫᱤ ᱫᱷᱚᱨᱚᱢ ᱤᱫᱤ ᱠᱟᱛᱮ ᱩᱯᱨᱩᱢ ᱠᱚ ᱢᱤᱛᱟᱹᱧᱟ, ᱤᱧ ᱫᱚᱧ ᱢᱮᱱᱟ, ᱡᱟᱦᱟᱸ ᱞᱮᱠᱟ ᱵᱟᱵᱟᱭ ᱢᱮᱱ ᱟᱠᱟᱣᱫᱤᱧᱟ, ᱤᱧ ᱫᱚ ᱥᱟᱨᱱᱟ ᱫᱷᱚᱨᱚᱢ ᱨᱤᱱᱤᱡ ᱠᱟᱹᱱᱟᱹᱧ᱾ ᱦᱮᱸ, ᱦᱮᱸ᱾ ᱦᱮᱸ, ᱮᱢ ᱢᱮ᱾ ᱮᱨᱯᱚᱨᱮ, ᱦᱟᱯᱮ, ᱦᱟᱯᱮ, ᱦᱟᱯᱮ᱾ ᱟᱸᱡᱚᱢ, ᱟᱸᱡᱚᱢ, ᱦᱟᱯᱮ, ᱦᱟᱯᱮ, ᱦᱟᱯᱮ᱾ ᱡᱟᱹᱛᱤ ᱦᱤᱥᱟᱹᱵ ᱛᱮ ᱡᱩᱫᱤ ᱡᱟᱦᱟᱸᱭ ᱠᱚ ᱞᱟᱹᱭᱟ, ᱪᱤᱞᱤ ᱡᱟᱹᱛᱤ ᱨᱤᱱᱤᱡ ᱠᱟᱱᱟᱢ? ᱥᱟᱱᱛᱟᱲ ᱠᱟᱹᱱᱟᱹᱧ᱾ ᱟᱨ ᱵᱟᱠᱷᱟᱡ ᱫᱚ ᱤᱧ ᱡᱩᱫᱤ ᱥᱚᱝᱵᱤᱫᱷᱟᱱ ᱦᱤᱥᱟᱹᱵ ᱛᱮ ᱠᱩᱞᱤᱧ ᱠᱷᱟᱡ ᱫᱚ ᱟᱹᱫᱤᱵᱟᱹᱥᱤ ᱠᱟᱹᱱᱟᱹᱧ᱾ ᱱᱚᱣᱟ ᱜᱤᱧ ᱢᱮᱱᱟ᱾ ᱟᱫᱚ ᱤᱧᱤᱧ ᱞᱟᱹᱭᱟᱢ ᱠᱟᱱᱟ᱾ ᱟᱪᱪᱷᱟ, ᱟᱢᱮᱢ ᱞᱟᱹᱭ ᱠᱮᱫᱟ, ᱤᱧ ᱵᱟᱵᱟ ᱛᱟᱠᱚ ᱞᱟᱹᱭ ᱠᱟᱫᱤᱧᱟ ᱠᱚ ᱡᱮ ᱤᱧ ᱫᱚ ᱥᱟᱨᱱᱟ ᱫᱷᱚᱨᱚᱢ ᱠᱟᱹᱱᱟᱹᱧ᱾ ᱟᱨ ᱢᱤᱫᱴᱟᱝ ᱵᱷᱟᱹᱭ ᱮ ᱞᱟᱹᱭ ᱠᱟᱱᱟ, ᱤᱧ ᱵᱟᱵᱟ ᱛᱟᱠᱚ ᱠᱚ ᱢᱮᱱ ᱠᱟᱫᱤᱧᱟ ᱤᱧ ᱫᱚ ᱠᱷᱨᱤᱥᱴᱟᱱ ᱠᱟᱹᱱᱟᱹᱧ ᱟᱨ ᱥᱟᱱᱛᱟᱲ ᱠᱟᱹᱱᱟᱹᱧ᱾ ᱟᱨ ᱢᱤᱫᱴᱟᱝ ᱵᱷᱟᱹᱭ ᱮ ᱞᱟᱹᱭ ᱫᱟᱭ, ᱵᱟᱝ, ᱤᱧ ᱫᱚ ᱦᱤᱱᱫᱩ ᱠᱟᱹᱱᱟᱹᱧ᱾ ᱮᱨᱯᱚᱨᱮ, ᱦᱟᱯᱮ, ᱦᱟᱯᱮ, ᱮᱨᱯᱚᱨᱮ ᱟᱢ ᱚᱠᱟᱨᱮᱢ ᱪᱟᱞᱟᱜᱼᱟ? ᱤᱱᱟᱹ ᱛᱟᱭᱚᱢ ᱫᱚ ᱚᱠᱟᱨᱮᱢ ᱪᱟᱞᱟᱜᱼᱟ? ᱤᱱᱟᱹ ᱛᱟᱭᱚᱢ ᱫᱚ ᱟᱢ ᱫᱚ ᱪᱟᱞᱟᱜ ᱦᱩᱭᱩᱜ ᱛᱟᱢᱟ, ᱚᱠᱟᱴᱟᱜ ᱥᱚᱴᱷᱤᱠ ᱠᱟᱱᱟ ᱯᱟᱸᱡᱟ ᱞᱟᱜᱟᱣ ᱟᱢᱟ᱾ ᱟᱫᱚ ᱯᱟᱸᱡᱟᱭ ᱢᱮ ᱫᱮ᱾ ᱟᱫᱚ ᱯᱟᱸᱡᱟ ᱠᱟᱛᱮ ᱚᱠᱟᱴᱟᱜ ᱦᱤᱡᱩᱜ ᱠᱟᱱ ᱛᱟᱵᱚᱱᱟ, ᱚᱱᱟ ᱧᱮᱞ ᱞᱟᱹᱭ ᱛᱟᱵᱚᱱ ᱯᱮ ᱢᱟ᱾ ᱵᱟᱝ, ᱱᱚᱰᱮ ᱡᱟᱦᱟᱸ ᱠᱟᱛᱷᱟᱢ ᱢᱮᱱ ᱠᱮᱭᱟ, ᱱᱚᱰᱮ ᱱᱟᱦᱟᱜ ᱦᱤᱱᱫᱩ ᱫᱷᱚᱨᱚᱢ ᱦᱚᱸ ᱵᱷᱤᱱᱟᱹᱦᱟᱜ ᱠᱟᱱᱟ, ᱴᱷᱤᱠᱟ? ᱤᱥᱟᱹᱭ ᱫᱷᱚᱨᱚᱢ ᱦᱚᱸ ᱵᱷᱤᱱᱟᱹᱦᱟᱜ ᱠᱟᱱᱟ, ᱢᱩᱥᱚᱞᱢᱟᱱ ᱫᱷᱚᱨᱚᱢ ᱦᱚᱸ ᱵᱷᱤᱱᱟᱹᱦᱟᱜ ᱠᱟᱱᱟ᱾ ᱟᱫᱚ ᱥᱟᱨᱱᱟ ᱫᱷᱚᱨᱚᱢ ᱫᱚ ᱵᱷᱤᱱᱟᱹᱦᱟᱜ ᱵᱟᱝ ᱠᱟᱱᱟ ᱠᱤ? ᱥᱟᱨᱱᱟ ᱫᱷᱚᱨᱚᱢ ᱫᱚ ᱵᱷᱤᱱᱟᱹᱦᱟᱜ ᱵᱟᱝ ᱠᱟᱱᱟ? ᱵᱟᱝ ᱠᱟᱱᱟ᱾ ᱤᱧ ᱵᱟᱲᱟᱭᱟ ᱵᱟᱝ ᱠᱟᱱᱟ᱾ ᱟᱪᱪᱷᱟ᱾ ᱥᱟᱱᱛᱟᱲ ᱡᱟᱦᱟᱸ ᱞᱮᱠᱟᱧ ᱟᱨ ᱤᱧᱤᱧ ᱵᱟᱲᱟᱭ ᱫᱚ, ᱤᱧᱤᱧ ᱵᱟᱲᱟᱭᱟ ᱡᱮ ᱵᱷᱤᱱᱟᱹᱦᱟᱜ ᱠᱟᱱᱟ, ᱤᱧ ᱴᱷᱮᱱ ᱫᱚ ᱵᱷᱤᱱᱟᱹᱦᱟᱜ ᱠᱟᱱᱟ᱾ ᱟᱨ ᱛᱚᱵᱮ ᱟᱢ ᱫᱚ ᱵᱷᱤᱱᱟᱹᱢ ᱵᱷᱟᱹᱵᱤᱭᱟ, ᱤᱧ ᱫᱚ ᱢᱤᱫ ᱟᱜ ᱤᱧ ᱵᱷᱟᱹᱵᱤᱭᱟ᱾ ᱦᱮᱸ ᱛᱚ, ᱟᱫᱚ ᱢᱤᱫ ᱛᱟᱞᱟᱝ ᱢᱮ, ᱮᱨᱯᱚᱨᱮ ᱟᱢ ᱢᱤᱫ ᱦᱚᱪᱚᱧ ᱢᱮ, ᱤᱧ ᱢᱤᱫᱤᱧ ᱢᱮ ᱚᱸᱰᱮ, ᱚᱱᱟ ᱡᱟᱭᱜᱟ ᱨᱮ ᱢᱤᱫᱤᱧ ᱢᱮ᱾ ᱚᱱᱟ ᱜᱮ ᱱᱟᱜ, ᱚᱱᱟᱧ ᱢᱮᱱᱮᱫᱼᱟ, ᱢᱤᱫᱟᱜ᱾ ᱤᱧ ᱫᱚ ᱱᱟᱦᱟᱜ ᱢᱤᱫᱟᱜ ᱤᱧ ᱞᱟᱹᱭᱟ᱾ ᱟᱨ ᱟᱢ ᱵᱷᱮᱜᱟᱨ ᱵᱷᱮᱜᱟᱨᱟᱜ ᱞᱟᱹᱭ ᱢᱮ᱾ ᱟᱪᱪᱷᱟ, ᱮᱱᱛᱮ ᱤᱧ ᱵᱷᱮᱜᱟᱨᱤᱧ ᱞᱟᱹᱭ ᱠᱮᱫᱟ᱾ ᱤᱧᱤᱧ ᱞᱟᱹᱞᱟᱹᱭ ᱠᱟᱱᱟ, ᱟᱸᱡᱚᱢ ᱢᱮ, ᱦᱟᱯᱮ᱾ ᱤᱧᱤᱧ ᱞᱟᱹᱞᱟᱹᱭ ᱠᱟᱱᱟ, ᱤᱧ ᱡᱟᱦᱟᱸ ᱫᱷᱚᱨᱚᱢᱤᱧ ᱢᱟᱱᱟᱣᱟ, ᱥᱟᱹᱨᱤ ᱫᱷᱚᱨᱚᱢ, ᱮᱴᱟᱜ ᱡᱟᱦᱟᱸ ᱥᱟᱨᱱᱟᱭ ᱢᱟᱱᱟᱣ ᱮᱫᱟ, ᱩᱱᱤ ᱫᱚ ᱡᱟᱦᱮᱨ ᱨᱮ ᱵᱟᱭ ᱵᱚᱸᱜᱟᱜ ᱠᱟᱱᱟ, ᱯᱳᱭᱞᱳ ᱱᱟᱢᱵᱟᱨ᱾ ᱤᱧᱟᱹᱜ ᱫᱷᱚᱨᱚᱢ ᱨᱮ ᱡᱟᱦᱟᱸ ᱢᱮᱱᱟᱜᱼᱟ, ᱞᱟᱹᱭ ᱞᱟᱠᱪᱟᱨ, ᱟᱹᱨᱤᱪᱟᱹᱞᱤ, ᱢᱚᱬᱮ ᱥᱤᱥᱴᱮᱢ ᱛᱮ, ᱮᱴᱟᱜ ᱫᱷᱚᱨᱚᱢ, ᱥᱟᱨᱱᱟ ᱫᱷᱚᱨᱚᱢ ᱨᱤᱱᱤᱡ ᱢᱚᱬᱮ ᱥᱤᱥᱴᱮᱢ ᱛᱮ ᱵᱟᱭ ᱵᱟᱯᱞᱟᱜ ᱠᱟᱱᱟ᱾ ᱤᱧᱟᱹᱜ ᱫᱷᱚᱨᱚᱢ ᱨᱮ ᱡᱟᱦᱟᱸ ᱵᱟᱹᱨᱭᱟᱹᱛ ᱠᱚ ᱦᱟᱹᱴᱤᱧ ᱪᱟᱞᱟᱜ ᱠᱟᱱᱟ, ᱯᱮ ᱢᱟᱦᱟ ᱫᱷᱩᱨᱤᱭᱟᱹ ᱡᱟᱦᱟᱸ ᱤᱧᱟᱹᱜ ᱵᱟᱯᱞᱟ ᱨᱮᱱᱟᱜ ᱟᱹᱱ ᱟᱹᱨᱤ, ᱡᱟᱦᱟᱸ ᱨᱮ ᱡᱚᱜᱽᱢᱟᱹᱡᱷᱤ ᱥᱤᱨᱯᱟᱹᱭ ᱧᱟᱢ ᱛᱤᱧᱟ, ᱮᱴᱟᱜ ᱥᱟᱨᱱᱟ ᱫᱷᱚᱨᱚᱢ ᱨᱤᱱᱤᱡ ᱦᱚᱲ ᱚᱱᱟ ᱥᱤᱨᱯᱟᱹ ᱵᱟᱭ ᱧᱟᱢᱟ, ᱚᱱᱟ ᱟᱹᱨᱤ ᱛᱮ ᱵᱟᱭ ᱵᱟᱯᱞᱟᱜ ᱠᱟᱱᱟ᱾ ᱛᱟᱦᱚᱞᱮᱧ ᱞᱟᱹᱭᱟ, ᱤᱧᱟᱹᱜ ᱚᱱᱟ ᱪᱤᱠᱟᱹᱛᱮ ᱤᱧᱟᱹᱜ ᱠᱟᱱᱟ? ᱮᱨᱯᱚᱨᱮ ᱟᱢ ᱵᱩᱡᱷᱟᱹᱣᱤᱧ ᱢᱮ ᱢᱟ, ᱚᱱᱟ ᱢᱤᱫᱚᱜ ᱠᱟᱱᱟ᱾ ᱟᱪᱪᱷᱟ, ᱴᱷᱤᱠ ᱜᱮᱭᱟ᱾ ᱤᱧ ᱱᱤᱛᱚᱜ ᱤᱧ ᱞᱟᱹᱭᱟᱢ ᱠᱟᱱᱟ ᱥᱮ, ᱡᱟᱦᱟᱸ ᱛᱤᱱᱟᱹᱜ ᱫᱷᱚᱨᱚᱢ ᱨᱮᱱᱟᱜ ᱮᱢ ᱵᱟᱠᱷᱮᱬ ᱠᱮᱭᱟ, ᱡᱟᱦᱟᱸ ᱡᱟᱦᱟᱸ ᱠᱚ, ᱚᱱᱟ ᱠᱚᱦᱚᱸ ᱤᱧᱤᱧ ᱠᱚᱨᱟᱣ ᱠᱮᱭᱟ, ᱚᱱᱟ ᱠᱚᱧ ᱠᱚᱨᱟᱣ ᱠᱮᱭᱟ, ᱢᱤᱫ ᱜᱮᱭᱟ᱾ ᱦᱮᱸ, ᱟᱢᱮᱢ ᱠᱚᱨᱟᱣ ᱮᱫᱟ, ᱢᱮᱱᱠᱷᱟᱱ ᱟᱨ ᱢᱤᱫᱴᱟᱝ ᱥᱟᱨᱱᱟ ᱡᱚᱠᱷᱚᱱᱮ ᱠᱚᱨᱟᱣ ᱮᱫᱟ᱾ ᱵᱟᱝ, ᱟᱨ ᱢᱤᱫᱴᱤᱡᱟᱜ ᱠᱟᱛᱷᱟ ᱫᱚ ᱵᱟᱫ ᱠᱟᱜ ᱢᱮᱥᱮ ᱜᱚᱢᱠᱮ, ᱟᱨ ᱢᱤᱫᱴᱤᱡᱟᱜ ᱠᱟᱛᱷᱟ ᱵᱟᱫ ᱟᱪᱪᱷᱟ, ᱠᱟᱜ ᱢᱮ᱾ ᱚᱠᱚᱭ ᱥᱟᱨᱱᱟ ᱦᱟᱜ ᱠᱟᱱᱟ? ᱦᱟᱯᱮ, ᱚᱱᱟ ᱫᱚᱧ ᱞᱟᱹᱭᱫᱟ᱾ ᱟᱢ ᱥᱟᱨᱱᱟᱧ ᱥᱟᱵᱮᱭᱟ ᱥᱮ ᱦᱟᱹᱱᱤ ᱥᱟᱨᱱᱟᱧ ᱥᱟᱵᱮᱭᱟ? ᱚᱠᱚᱭ? ᱤᱧ ᱢᱟ ᱵᱤᱫᱮᱥ ᱨᱤᱱᱤᱡ ᱦᱚᱲ ᱠᱟᱱᱟᱧ, ᱤᱧ ᱢᱟ ᱫᱤᱠᱩ ᱦᱚᱲ ᱠᱟᱹᱱᱟᱹᱧ᱾ ᱚᱠᱚᱭ ᱥᱟᱨᱱᱟᱧ ᱴᱷᱤᱠᱤᱧ ᱢᱮᱛᱟ ᱵᱤᱱᱟ, ᱞᱟᱹᱭ ᱵᱤᱱ᱾ ᱤᱧ ᱥᱟᱞᱟᱜ ᱮᱢ ᱜᱟᱞᱢᱟᱨᱟᱣ ᱠᱟᱱᱟ ᱛᱚ ᱤᱧᱟᱹᱜ ᱥᱟᱨᱱᱟ ᱥᱟᱵ ᱦᱩᱭ ᱟᱢᱟ᱾ ᱦᱚ, ᱟᱪᱪᱷᱟ, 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 ᱟᱪᱪᱷᱟ᱾ ᱤᱧ ᱥᱟᱞᱟᱜ ᱮᱢ ᱜᱟᱞᱢᱟᱨᱟᱣ ᱠᱟᱱᱟ, ᱤᱧᱟᱹᱜ ᱥᱟᱨᱱᱟ ᱥᱟᱵ ᱛᱟᱦᱞᱮ ᱦᱟᱹᱱᱤ ᱥᱟᱞᱟᱜ, ᱦᱟᱯᱮ, ᱦᱟᱯᱮ, ᱦᱟᱹᱱᱤ, ᱟᱸᱡᱚᱢ ᱢᱮ, ᱥᱟᱞᱠᱷᱟᱱ ᱥᱟᱞᱟᱜ ᱮᱢ ᱜᱟᱞᱢᱟᱨᱟᱣ ᱠᱷᱟᱱ ᱫᱚ ᱫᱟᱜ ᱵᱚᱸᱜᱟ, ᱪᱮᱫ ᱵᱮᱨᱮᱞ ᱫᱟᱜ ᱚᱱᱟ ᱜᱮᱛᱚ ᱜᱚᱢᱠᱮ, ᱚᱱᱟ ᱜᱮᱛᱚ ᱠᱚᱱᱯᱷᱤᱭᱩᱡᱽ ᱫᱚ᱾ ᱛᱮᱦᱮᱧ ᱫᱤᱠᱩ ᱦᱚᱲ ᱞᱟᱹᱭᱟ, ᱛᱮᱦᱮᱧ ᱡᱟᱦᱮᱨ ᱵᱚᱸᱜᱟ ᱥᱟᱨᱱᱟ ᱠᱚ ᱞᱟᱹᱭᱟ ᱥᱮ ᱫᱷᱚᱨᱢᱮᱥ ᱵᱚᱸᱜᱟ ᱥᱟᱨᱱᱟ ᱠᱚ ᱞᱟᱹᱭᱟ? ᱫᱤᱠᱩ ᱦᱚᱲ ᱠᱚ ᱪᱮᱫ ᱠᱚ ᱮᱢᱟ ᱠᱚᱣᱟ ᱩᱱᱠᱩ? ᱟᱸᱡᱚᱢ ᱢᱮ ᱜᱚᱢᱠᱮ, ᱛᱮᱦᱮᱧ ᱵᱷᱟᱨᱚᱛ ᱫᱤᱥᱚᱢ ᱨᱮ ᱡᱩᱫᱤ ᱢᱮᱛᱟᱢᱟᱭ ᱥᱟᱨᱱᱟ ᱫᱷᱚᱨᱚᱢ ᱨᱮᱱᱟᱜ ᱡᱮ ᱫᱷᱚᱨᱢᱚ ᱜᱨᱚᱱᱛᱷᱚ ᱪᱮᱫ ᱛᱟᱯᱮ, ᱟᱢ ᱪᱮᱫ ᱮᱢ ᱞᱟᱹᱭᱟ? ᱢᱟ ᱞᱟᱹᱭ ᱢᱮ᱾ ᱫᱷᱟᱹᱨᱤᱡ ᱵᱟᱹᱧ ᱵᱟᱲᱟᱭᱟ ᱟᱵᱚᱣᱟᱜ ᱥᱟᱨᱱᱟ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱚᱠᱚᱭ ᱚᱞ ᱟᱠᱟᱜᱼᱟ ᱪᱮ ᱚᱠᱚᱭ ᱵᱟᱠᱚ ᱵᱮᱱᱟᱣ ᱟᱠᱟᱜᱼᱟ᱾ ᱟᱵᱚᱣᱟᱜ ᱫᱚ ᱵᱮᱱᱟᱣᱟᱜ ᱫᱷᱚᱨᱚᱢ ᱫᱚ ᱵᱟᱝ ᱠᱟᱱᱟ᱾ ᱦᱮᱸ, ᱵᱮᱱᱟᱣᱟᱜ ᱫᱚ ᱵᱟᱝ ᱠᱟᱱᱟ᱾ ᱟᱸᱡᱚᱢ ᱢᱮ, ᱥᱟᱨᱱᱟ ᱫᱷᱚᱨᱚᱢ ᱫᱚ, ᱥᱟᱨᱱᱟ ᱫᱷᱚᱨᱚᱢ ᱪᱮᱫ? ᱦᱟᱯᱮ, ᱦᱟᱯᱮ, ᱥᱟᱨᱱᱟ ᱫᱷᱚᱨᱚᱢ ᱨᱮ ᱦᱟᱯᱮ, ᱦᱟᱯᱮ, ᱯᱩᱨᱟᱹ ᱞᱟᱹᱭ ᱦᱚᱪᱚᱧ ᱢᱮᱥᱮ ᱜᱚᱢᱠᱮ, ᱯᱩᱨᱟᱹ ᱞᱟᱹᱭ ᱦᱚᱪᱚᱧ ᱢᱮ᱾ ᱫᱷᱚᱨᱚᱢ ᱜᱨᱚᱱᱛᱷᱚ ᱨᱮᱱᱟᱜ ᱠᱟᱛᱷᱟ ᱵᱤᱱ ᱞᱟᱹᱭ ᱠᱮᱜᱼᱟ ᱛᱚ? ᱤᱧ ᱵᱟᱲᱟᱭ ᱛᱮ ᱟᱵᱚᱣᱟᱜ ᱫᱷᱚᱨᱚᱢ ᱫᱚ ᱥᱤᱨᱡᱚᱱ ᱠᱷᱚᱡ ᱚᱯᱮᱞ ᱟᱠᱟᱱᱟ᱾ ᱟᱵᱚᱣᱟᱜ ᱫᱷᱚᱨᱚᱢ ᱫᱚ ᱥᱟᱹᱨᱤ ᱡᱤᱱᱤᱥᱟᱜ ᱠᱟᱱᱟ᱾ ᱟᱵᱚ ᱫᱚ ᱦᱩᱭᱩᱜ ᱠᱟᱱᱟ ᱡᱟᱦᱟᱸ ᱪᱮ ᱥᱚᱛᱭᱚ, ᱤᱭᱩᱱᱤᱵᱷᱟᱨᱥᱟᱞ ᱴᱨᱩᱛᱷ, ᱚᱱᱟ ᱥᱟᱞᱟᱜ ᱨᱤᱞᱮᱴ ᱟᱠᱟᱱᱟ᱾ ᱚᱱᱟ ᱢᱟ ᱥᱟᱹᱨᱤ ᱫᱷᱚᱨᱚᱢ ᱨᱮᱱᱟᱜ ᱮᱢ ᱛᱷᱩᱛᱤᱭᱮᱫᱟ ᱵᱷᱟᱹᱭ, ᱚᱱᱟ ᱢᱟ ᱥᱟᱹᱨᱤ ᱫᱷᱚᱨᱚᱢ ᱨᱮᱱᱟᱜ ᱮᱢ ᱛᱷᱩᱛᱤᱭᱮᱫ ᱫᱚ᱾ ᱟᱪᱪᱷᱟ, ᱚᱱᱟ ᱯᱩᱨᱟᱹ ᱞᱟᱹᱭ ᱦᱚᱪᱚᱧ ᱥᱮ᱾ ᱡᱟᱦᱟᱸ ᱪᱮ, ᱡᱟᱦᱟᱸ ᱥᱟᱹᱨᱤ ᱡᱤᱱᱤᱥ ᱠᱟᱱᱟ, ᱮᱲᱮᱭᱟᱜ ᱫᱚ ᱵᱟᱝ ᱠᱟᱱᱟ᱾ ᱡᱟᱦᱟᱸ ᱞᱮᱠᱟ ᱟᱵᱚ ᱦᱩᱭᱩᱜ ᱠᱟᱱᱟ ᱪᱟᱸᱫᱚ ᱵᱚᱸᱜᱟ ᱵᱚᱱ ᱵᱚᱸᱜᱟ ᱟᱭᱟ, ᱪᱟᱸᱫᱚ ᱦᱚᱸ ᱥᱟᱹᱨᱤ ᱡᱤᱱᱤᱥ ᱠᱟᱱᱟ᱾ ᱵᱩᱨᱩ ᱵᱚᱱ ᱵᱚᱸᱜᱟ ᱟᱜᱼᱟ, ᱫᱟᱨᱮ ᱵᱚᱱ ᱵᱚᱸᱜᱟ ᱟᱜᱼᱟ᱾ ᱚᱱᱟ ᱦᱚᱸ ᱥᱟᱹᱨᱤ ᱠᱟᱱᱟ᱾ ᱡᱟᱦᱟᱸ ᱞᱮᱠᱟ ᱥᱤᱡᱤᱱ ᱛᱟᱵᱚ ᱟᱵᱚᱣᱟᱜ ᱵᱚᱫᱚᱞ ᱤᱫᱤᱜ ᱠᱟᱱᱟ, ᱯᱨᱟᱠᱨᱤᱛᱤᱠ ᱨᱮᱱᱟᱜ ᱡᱟᱦᱟᱸ ᱞᱮᱠᱟ, ᱚᱱᱠᱟᱱᱟᱜ ᱜᱮ ᱟᱵᱚᱣᱟᱜ ᱱᱮᱪᱟᱨ ᱥᱟᱞᱟᱜ ᱨᱤᱞᱮᱴᱮᱰ ᱟᱵᱚᱣᱟᱜ ᱟᱹᱨᱤᱪᱟᱹᱞᱤ ᱠᱟᱱᱟ᱾ ᱚᱱᱟ ᱞᱟᱹᱜᱤᱫ ᱛᱮ ᱡᱷᱚᱛᱚ ᱜᱮ ᱥᱟᱹᱨᱤ ᱜᱮᱭᱟ᱾ ᱟᱵᱚᱣᱟᱜ ᱫᱷᱚᱨᱚᱢ ᱯᱩᱛᱷᱤ ᱫᱚ ᱚᱠᱚᱭ ᱚᱞ ᱟᱠᱟᱫᱼᱟ? ᱯᱤᱞᱪᱩ ᱦᱮᱸ, ᱴᱷᱤᱠ᱾ ᱵᱟᱹᱠᱤᱱ ᱚᱞ ᱟᱠᱟᱫᱼᱟ? ᱴᱷᱤᱠ ᱦᱮᱱᱟᱜᱼᱟ, ᱤᱧ ᱴᱷᱮᱱ ᱮᱱᱥᱟᱨ ᱢᱮᱱᱟᱜᱼᱟ, ᱮᱱᱥᱟᱨ ᱢᱮᱱᱟᱜᱼᱟ ᱜᱳ᱾ ᱡᱟᱦᱟᱸ ᱟᱵᱚᱣᱟᱜ ᱫᱚ ᱫᱷᱚᱨᱚᱢ ᱨᱮᱱᱟᱜ ᱠᱟᱛᱷᱟ ᱪᱮ ᱟᱹᱨᱤᱪᱟᱹᱞᱤ ᱨᱮᱱᱟᱜ ᱠᱟᱛᱷᱟ ᱫᱚ ᱥᱮᱫᱟᱭ ᱦᱟᱯᱲᱟᱢ ᱠᱷᱚᱱ ᱡᱟᱦᱟᱸ ᱟᱵᱚ ᱵᱤᱱᱛᱤ ᱵᱟᱠᱷᱮᱬ ᱨᱮᱠᱚ ᱟᱵᱚ ᱴᱷᱮᱱ ᱠᱚ ᱱᱤᱛᱚᱜ ᱦᱤᱡᱩᱜ ᱥᱚᱫᱚᱨ ᱟᱠᱟᱫ, ᱚᱱᱟ ᱠᱚ ᱠᱟᱱ ᱜᱮᱭᱟ᱾ ᱚᱱᱟ ᱯᱩᱛᱷᱤ ᱫᱚ ᱵᱟᱹᱱᱩᱜᱼᱟ ᱪᱮ? ᱟᱵᱚᱣᱟᱜ ᱫᱚ ᱯᱩᱛᱷᱤ ᱫᱚ ᱵᱟᱝ ᱠᱟᱱᱟ᱾ ᱦᱮᱸ, ᱱᱚᱣᱟ ᱫᱚ ᱥᱟᱹᱨᱤ ᱫᱷᱚᱨᱚᱢ ᱮᱢ ᱞᱟᱹᱭ ᱫᱚ ᱦᱳ, ᱢᱮᱱᱠᱷᱟᱱ ᱥᱟᱨᱱᱟ ᱫᱷᱚᱨᱚᱢ ᱠᱚ ᱞᱟᱹᱭ ᱫᱚ ᱦᱤᱛᱟᱹᱞ ᱠᱟᱱᱟ ᱯᱩᱛᱷᱤ᱾ ᱟᱨᱮ ᱜᱚᱢᱠᱮ, ᱟᱨᱦᱚᱸᱧ ᱢᱮᱱᱮᱫᱼᱟ, ᱩᱱᱠᱩ ᱫᱚᱠᱚ ᱞᱟᱹᱭ ᱦᱚᱪᱚᱣᱟᱱ ᱥᱮ᱾ ᱦᱟᱱᱮ ᱢᱟ᱾ ᱤᱧ ᱫᱚ ᱵᱟᱹᱧ ᱞᱟᱹᱭᱟ, ᱤᱧ ᱥᱟᱞᱟᱜ ᱜᱟᱞᱢᱟᱨᱟᱣ ᱚᱠᱟ ᱞᱮᱠᱟᱢ ᱨᱚᱲᱮᱫ ᱛᱟᱵᱚᱱᱟ? ᱱᱚᱰᱮ ᱫᱚᱢ ᱞᱟᱹᱭᱫᱟ ᱟᱵᱚ ᱫᱚ ᱵᱤᱱᱛᱤ ᱵᱟᱠᱷᱮᱬ ᱠᱟᱱᱟ᱾ ᱵᱤᱱᱛᱤ ᱵᱟᱠᱷᱮᱬ ᱨᱮ ᱚᱠᱟ ᱴᱷᱮᱱ ᱥᱟᱨᱱᱟ ᱢᱮᱱᱟᱜᱼᱟ ᱜᱚᱢᱠᱮ, ᱞᱟᱹᱭᱟᱹᱧ ᱢᱮ ᱢᱟ᱾ ᱤᱧ ᱫᱚ ᱚᱠᱟ ᱴᱷᱮᱡ ᱥᱟᱹᱨᱤ ᱢᱮᱱᱟᱜᱼᱟ, ᱦᱮᱸ, ᱟᱫᱚᱧ ᱞᱟᱹᱭᱟᱢ ᱠᱟᱱᱟ, ᱦᱟᱯᱮ, ᱦᱟᱯᱮ, ᱟᱫᱚᱧ ᱞᱟᱹᱭᱟᱢ ᱠᱟᱱᱟ᱾ ᱚᱠᱟ ᱴᱷᱮᱱ ᱥᱟᱹᱨᱤ ᱢᱮᱱᱟᱜᱼᱟ, ᱞᱟᱹᱭᱟᱹᱧ ᱢᱮ, ᱤᱧ ᱠᱩᱞᱤᱧ ᱢᱮ᱾ ᱟᱸᱡᱚᱢ ᱢᱮ, ᱟᱸᱡᱚᱢ ᱢᱮ᱾ ᱤᱧᱟᱹᱜ ᱥᱟᱨᱱᱟ ᱚᱠᱟ ᱞᱮᱠᱟᱛᱤᱧ ᱧᱟᱢ ᱠᱮᱭᱟ, ᱚᱱᱟ ᱢᱟᱧ ᱞᱟᱹᱭᱟᱫ ᱢᱮᱭᱟ᱾ ᱚᱠᱟ ᱞᱮᱠᱟᱛᱮ? ᱢᱟ ᱞᱟᱹᱭᱟᱹᱧ ᱢᱮ ᱟᱫᱚ᱾ ᱵᱤᱱᱛᱤ ᱵᱟᱸᱠᱷᱮᱲ ᱨᱮ, ᱵᱤᱱᱛᱤ ᱨᱮ, ᱡᱚᱢᱥᱤᱢ ᱵᱤᱱᱛᱤ ᱨᱮ ᱚᱠᱟ ᱴᱷᱮᱱ ᱢᱮᱱᱟᱜᱼᱟ ᱥᱟᱨᱱᱟ ᱨᱮᱱᱟᱜ ᱠᱟᱛᱷᱟ? ᱚᱠᱟ ᱨᱮᱱᱟᱝ, ᱚᱠᱟᱴᱷᱮᱱ ᱥᱟᱨᱱᱟ ᱨᱮᱱᱟᱜ ᱠᱟᱛᱷᱟ? ᱦᱳᱭ᱾ ᱟᱸᱡᱚᱢ ᱢᱮ, ᱥᱟᱨᱱᱟ ᱨᱮᱱᱟᱜ ᱠᱟᱛᱷᱟ ᱵᱤᱱᱛᱤ ᱵᱟᱠᱷᱮᱬ ᱨᱮ ᱚᱠᱟ ᱴᱷᱮᱡ ᱢᱮᱱᱟᱜᱼᱟ? ᱵᱟᱠᱷᱮᱬ ᱨᱮ ᱦᱚᱸ ᱞᱟᱹᱭᱟᱹᱧ ᱢᱮ, ᱵᱟᱠᱷᱮᱬ ᱨᱮ ᱚᱠᱟ ᱴᱷᱮᱱ? ᱚᱱᱟ ᱵᱟᱝ, ᱚᱱᱟ ᱢᱮᱱᱛᱮ ᱥᱟᱨᱱᱟ, ᱢᱟᱱᱮ ᱥᱟᱨᱱᱟ ᱨᱮ ᱛᱟᱦᱮᱱᱟ ᱢᱮᱱᱛᱮᱜᱮ ᱚᱱᱟ ᱫᱚ ᱥᱟᱨᱱᱟ ᱫᱷᱚᱨᱚᱢ ᱦᱩᱭ ᱜᱚᱫᱚᱜᱼᱟ ᱢᱮᱱᱛᱮ, ᱪᱮᱫ ᱞᱮᱠᱟ? ᱵᱟᱠᱷᱮᱬ ᱨᱮ ᱛᱟᱦᱮᱱᱟ ᱢᱮᱱᱛᱮ᱾ ᱜᱚᱢᱠᱮ, ᱟᱫᱚ ᱱᱚᱣᱟ ᱫᱚ ᱚᱠᱟ ᱞᱮᱠᱟ ᱡᱩᱠᱛᱤ ᱵᱤᱱ ᱮᱢ ᱮᱫᱟ? ᱵᱟᱝᱟ, ᱡᱩᱠᱛᱤ ᱫᱚ ᱚᱱᱟᱜᱮ᱾ ᱧᱩᱛᱩᱢ ᱫᱚ ᱦᱩᱭᱩᱜ ᱠᱟᱱᱟ, ᱧᱩᱛᱩᱢ ᱨᱮ ᱚᱱᱟ ᱫᱚ ᱜᱩᱱ ᱵᱟᱝ ᱦᱚᱸ ᱵᱟᱝ ᱛᱟᱦᱮᱸ ᱫᱟᱲᱮᱭᱟᱜᱼᱟ, ᱧᱩᱛᱩᱢ ᱫᱚ᱾ ᱟᱨ ᱜᱩᱱ ᱫᱚ ᱦᱩᱭᱩᱜ ᱠᱟᱱᱟ ᱛᱟᱭ ᱡᱟᱦᱟᱸ ᱞᱮᱠᱟ ᱥᱟᱹᱨᱤᱭᱟᱜ ᱡᱤᱱᱤᱥ ᱠᱟᱱᱟ, ᱟᱵᱚ ᱚᱱᱟ ᱤᱫᱤ ᱠᱟᱛᱮ ᱦᱩᱭ ᱫᱟᱲᱮᱭᱟᱜᱼᱟ᱾ ᱟᱯᱮ ᱥᱮᱫ ᱫᱚ ᱱᱚᱣᱟ ᱫᱚ ᱥᱟᱹᱨᱤ ᱫᱷᱚᱨᱚᱢ ᱢᱮᱱᱛᱮ ᱯᱮ ᱢᱮᱛᱟᱜ ᱠᱟᱱᱟ᱾ ᱢᱤᱫᱴᱮᱱ ᱦᱚᱲ ᱵᱟᱭ ᱵᱟᱰᱟᱭᱟ, ᱩᱱᱤ ᱪᱤᱠᱟᱹᱛᱮ ᱯᱟᱸᱡᱟ ᱧᱟᱢᱟᱭ? ᱦᱟᱯᱮ, ᱤᱧ ᱞᱟᱹᱞᱟᱹᱭ ᱠᱟᱱᱟ, ᱢᱤᱫᱴᱟᱝ ᱦᱚᱲ ᱵᱟᱭ ᱵᱟᱰᱟᱭᱟ, ᱦᱟᱯᱲᱟᱢ ᱠᱚ ᱚᱠᱟ ᱴᱷᱮᱱ ᱠᱷᱚᱱ ᱠᱚ ᱧᱟᱢ ᱟᱹᱜᱩ ᱠᱮᱫ ᱛᱟᱵᱚᱱᱟ ᱥᱟᱨᱱᱟ ᱫᱷᱚᱨᱚᱢ? ᱚᱱᱟ ᱠᱤ ᱛᱮᱞᱟ ᱢᱮᱱᱟᱜᱼᱟ? ᱚᱠᱟ ᱴᱷᱮᱱ ᱠᱷᱚᱱ ᱠᱚ ᱧᱟᱢ ᱮᱫᱟ? ᱢᱮᱱ ᱨᱮᱦᱮᱫ ᱫᱚ ᱚᱠᱟ ᱴᱷᱮᱱ ᱢᱮᱱᱟᱜᱼᱟ? ᱚᱱᱟ ᱦᱮᱱᱟᱜ ᱠᱤ? ᱚᱱᱟ ᱟᱢ ᱫᱚ ᱨᱮᱦᱮᱫ ᱫᱚ ᱫᱚᱨᱠᱟᱨ ᱜᱮ᱾ ᱛᱮᱦᱮᱧ ᱞᱟᱹᱭ ᱫᱟᱢ ᱚᱞ ᱛᱚᱞ ᱵᱟᱹᱱᱩᱜᱼᱟ, ᱴᱷᱤᱠ ᱜᱮᱭᱟ, ᱟᱵᱚ ᱚᱞ ᱛᱚᱞ ᱵᱟᱹᱱᱩᱜᱼᱟ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱤᱧ ᱦᱚᱧ ᱞᱟᱹᱭ ᱮᱫᱟ, ᱱᱚᱣᱟ ᱫᱚ ᱥᱟᱹᱨᱤ ᱫᱷᱚᱨᱚᱢ ᱨᱮᱱᱟᱜ ᱜᱮ ᱱᱤᱛᱤ ᱠᱟᱱᱟ᱾ ᱚᱞ ᱥᱮᱞ ᱵᱟᱹᱱᱩᱜᱼᱟ, ᱵᱤᱱᱛᱤ ᱵᱟᱠᱷᱮᱬ ᱠᱷᱚᱱ ᱦᱮᱡ ᱧᱟᱢ ᱟᱠᱟᱱᱟ᱾ ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ ᱠᱷᱚᱱ ᱦᱮᱡ ᱟᱠᱟᱱᱟ ᱱᱚᱣᱟ ᱞᱟᱹᱭ ᱞᱟᱠᱪᱟᱨ ᱟᱹᱨᱤᱪᱟᱹᱞᱤ ᱡᱷᱚᱛᱚ ᱠᱤᱪᱷᱩ᱾ ᱡᱚᱢᱥᱤᱢ ᱵᱤᱱᱛᱤ ᱢᱮᱱᱟᱜᱼᱟ, ᱵᱷᱟᱸᱰᱟᱱ ᱵᱤᱱᱛᱤ ᱢᱮᱱᱟᱜᱼᱟ, ᱵᱟᱯᱞᱟ ᱵᱤᱱᱛᱤ ᱢᱮᱱᱟᱜᱼᱟ, ᱟᱹᱰᱤ ᱜᱟᱱ ᱨᱚᱠᱚᱢᱟᱜ ᱵᱤᱱᱛᱤ ᱢᱮᱱᱟᱜᱼᱟ᱾ ᱡᱷᱚᱛᱚ ᱜᱮ ᱢᱮᱱᱟᱜᱼᱟ, ᱠᱤᱱᱛᱩ ᱟᱥᱚᱞ ᱡᱟᱦᱟᱸ ᱢᱮᱱ ᱠᱟᱱᱟ, ᱚᱱᱟ ᱫᱚ ᱡᱚᱢᱥᱤᱢ ᱵᱤᱱᱛᱤ᱾ ᱵᱟᱝ, ᱢᱮᱱ ᱥᱩᱢᱩᱝ ᱫᱚ ᱵᱟᱝ, ᱟᱵᱚᱣᱟᱜ ᱵᱟᱯᱞᱟ ᱵᱤᱱᱛᱤ ᱵᱟᱹᱱᱩᱜ ᱟᱱᱟᱝ? ᱪᱮᱫᱟᱜ ᱵᱟᱹᱱᱩᱜᱼᱟ? ᱵᱤᱱᱛᱤ ᱵᱟᱹᱱᱩᱜᱼᱟ? ᱪᱮᱫᱟᱜ ᱵᱟᱹᱱᱩᱜᱼᱟ? ᱚᱱᱟ ᱦᱚᱸ ᱢᱮᱱᱟᱜ ᱜᱮᱭᱟ᱾ ᱛᱚ ᱚᱱᱟ ᱦᱚᱸ ᱵᱚᱱ ᱞᱟᱭᱼᱞᱟᱠᱪᱟᱨ ᱨᱮᱱᱟᱜ ᱠᱟᱱᱟ᱾ ᱛᱚ ᱚᱱᱟ ᱞᱟᱹᱜᱤᱫ ᱛᱮ ᱟᱵᱚ ᱱᱚᱣᱟ ᱦᱚᱸ ᱤᱧᱟᱹᱜ ᱦᱤᱥᱟᱹᱵ ᱛᱮᱫᱚ ᱱᱚᱣᱟ ᱯᱩᱛᱷᱤ ᱟᱠᱟᱨ ᱛᱮᱫᱚ ᱚᱠᱟ ᱥᱮᱫᱟᱭ ᱯᱤᱞᱪᱩ ᱦᱟᱲᱟᱢ ᱠᱤᱱ ᱚᱞ ᱞᱮᱫ ᱛᱮ ᱵᱟᱹᱠᱤᱱ ᱚᱞ ᱟᱠᱟᱫᱟ᱾ ᱤᱧ ᱫᱚ ᱯᱩᱛᱷᱤ ᱟᱠᱟᱨ ᱛᱮᱫᱚ ᱵᱟᱹᱧ ᱞᱟᱹᱞᱟᱹᱭ ᱠᱟᱫ ᱫᱚ᱾ ᱡᱟᱦᱟᱸᱭ ᱠᱚ, ᱤᱧ ᱵᱟᱲᱟᱭ, ᱡᱟᱦᱟᱸᱭ ᱠᱚ ᱟᱵᱚ ᱞᱮᱠᱟᱱᱟᱜ ᱥᱟᱹᱨᱤ ᱫᱷᱚᱨᱚᱢ ᱨᱮ ᱯᱟᱹᱛᱭᱟᱹᱣ ᱢᱮᱱᱟᱜ ᱠᱚᱣᱟ, ᱢᱟᱱᱮ ᱯᱨᱟᱠᱨᱤᱛᱤᱠ ᱫᱷᱚᱨᱚᱢ ᱨᱮ ᱡᱟᱦᱟᱸᱭ ᱠᱚ ᱯᱟᱹᱛᱭᱟᱹᱣ ᱢᱮᱱᱟᱜ ᱠᱚᱣᱟ, ᱩᱱᱠᱩ ᱫᱚ ᱟᱵᱚ ᱞᱮᱠᱟ ᱩᱛᱟᱹᱨ ᱵᱟᱝ ᱨᱮᱦᱚᱸ ᱚᱱᱟ ᱯᱨᱚᱠᱨᱤᱛᱤ ᱨᱮ ᱟᱠᱚ ᱞᱮᱠᱟ ᱠᱚ ᱵᱚᱸᱜᱟᱭᱟ᱾ ᱟᱠᱚ ᱦᱚᱸ ᱡᱮ ᱪᱟᱸᱫᱚ ᱵᱚᱸᱜᱟ ᱠᱚ ᱵᱚᱸᱜᱟ ᱟᱭᱟ, ᱩᱱᱤ ᱠᱚ ᱵᱚᱸᱜᱟ ᱟᱭᱟ᱾ ᱟᱠᱚ ᱥᱤᱢ ᱠᱚ ᱵᱚᱸᱜᱟ ᱟᱭᱟ, ᱪᱮ ᱢᱮᱨᱚᱢ ᱠᱚ ᱵᱚᱸᱜᱟ ᱟᱭᱟ, ᱪᱮ ᱵᱷᱤᱰᱤ ᱠᱚ ᱵᱚᱸᱜᱟ ᱟᱭᱟ, ᱚᱱᱟ ᱫᱚ ᱟᱠᱚ ᱦᱤᱥᱟᱹᱵ ᱛᱮ᱾ ᱦᱳᱭ, ᱦᱳᱭ, ᱴᱷᱤᱠ ᱜᱮᱢ ᱞᱟᱹᱭᱫᱟ᱾ ᱦᱤᱥᱟᱹᱵ ᱛᱮ ᱴᱷᱤᱠ ᱜᱮᱢ ᱞᱟᱹᱭᱫᱟ᱾ ᱟᱵᱚᱣᱟᱜ ᱥᱟᱱᱛᱟᱲ ᱠᱚ ᱡᱟᱦᱟᱸ ᱟᱹᱱ ᱟᱹᱨᱤ, ᱟᱵᱚ ᱥᱮᱫᱟᱭ ᱦᱟᱯᱲᱟᱢ ᱠᱚ ᱡᱟᱦᱟᱸ ᱠᱚ ᱞᱟᱹᱭ ᱟᱠᱟᱫ ᱵᱚᱱᱟ, ᱡᱮ ᱢᱟᱨᱟᱝ ᱵᱩᱨᱩ ᱨᱮᱫᱚ ᱱᱚᱣᱟ ᱫᱟᱲᱮ ᱞᱟᱜᱟᱣᱼᱟ, ᱡᱟᱦᱮᱨ ᱟᱭᱳ ᱨᱮᱫᱚ ᱱᱚᱣᱟ ᱫᱟᱲᱮ, ᱜᱚᱲᱟ ᱨᱮᱫᱚ ᱱᱚᱣᱟ, ᱴᱟᱺᱰᱤ ᱨᱮᱫᱚ ᱱᱚᱣᱟ, ᱟᱵᱚ ᱚᱱᱟ ᱦᱤᱥᱟᱹᱵ ᱵᱚᱱ ᱢᱟᱱᱟᱣᱟ᱾ ᱚᱱᱟ ᱚᱠᱟ ᱨᱮᱵᱚᱱ ᱧᱟᱢ ᱠᱮᱫᱟ? ᱦᱟᱯᱮ, ᱦᱟᱯᱮ᱾ ᱚᱱᱮ ᱟᱢᱮᱢ ᱞᱟᱹᱭᱮᱫ ᱫᱚ ᱢᱟᱨᱟᱝ ᱵᱩᱨᱩ ᱫᱚ ᱯᱩᱸᱰ ᱥᱤᱢ ᱜᱮᱵᱚᱱ ᱵᱚᱸᱜᱟ ᱟᱭᱟ, ᱚᱱᱟ ᱚᱠᱟ ᱨᱮᱵᱚᱱ ᱧᱟᱢ ᱠᱮᱫᱟ ᱜᱚᱝᱠᱮ? ᱚᱱᱟ ᱜᱮ ᱟᱵᱚ ᱦᱟᱯᱲᱟᱢ ᱠᱚᱠᱚ ᱞᱟᱹᱭ ᱟᱠᱟᱫ ᱵᱚᱱ ᱫᱚ᱾ ᱦᱳᱭᱛᱳ ᱞᱟᱹᱭ ᱠᱟᱫᱟ ᱠᱚ, ᱪᱮᱫ ᱟᱫᱷᱟᱨ ᱛᱮᱠᱚ ᱞᱟᱹᱭ ᱠᱟᱫᱟ? ᱦᱟᱯᱮ, ᱦᱟᱯᱮ, ᱪᱮᱫ ᱟᱫᱷᱟᱨ ᱛᱮᱠᱚ ᱞᱟᱹᱭ ᱠᱟᱫᱟ? ᱟᱢᱤᱡ ᱦᱟᱯᱲᱟᱢ, ᱟᱸᱡᱚᱢ ᱢᱮ, ᱟᱢᱤᱡ ᱦᱟᱯᱲᱟᱢ ᱚᱠᱟᱨᱮ ᱧᱟᱢ ᱠᱮᱫᱟ, ᱤᱧᱤᱡ ᱦᱟᱯᱲᱟᱢ ᱚᱠᱟᱨᱮ ᱧᱟᱢ ᱠᱟᱫᱟ, ᱚᱱᱟ ᱨᱮᱱᱟᱜ ᱯᱷᱮᱰ ᱠᱷᱟᱛᱟᱢ ᱪᱟᱞᱟᱣ ᱞᱮᱱᱠᱷᱟᱱ ᱜᱮ ᱚᱱᱟ ᱡᱚᱢᱥᱤᱢ ᱵᱤᱱᱛᱤ ᱠᱟᱛᱷᱟ ᱦᱤᱡᱩᱜᱼᱟ᱾ ᱟᱫᱚ ᱱᱚᱣᱟ ᱦᱩᱭᱩᱜ ᱠᱟᱱᱟ ᱡᱩᱠᱛᱤ᱾ ᱚᱱᱟ ᱢᱟᱵᱚᱱ ᱢᱟᱱᱟᱣᱮᱫ ᱜᱮᱭᱟ, ᱚᱠᱚᱭ ᱵᱟᱭ ᱢᱟᱱᱟᱣᱮᱫᱼᱟ? ᱡᱚᱢᱥᱤᱢ ᱵᱤᱱᱛᱤ ᱚᱠᱚᱭ ᱵᱟᱭ ᱢᱟᱱᱟᱣᱮᱫᱼᱟ? ᱦᱟᱯᱲᱟᱢ ᱠᱚᱜᱮ ᱡᱚᱢᱥᱤᱢ ᱵᱤᱱᱛᱤ, ᱵᱟᱠᱷᱮᱬ ᱵᱤᱱᱛᱤ, ᱥᱮᱨᱮᱧ, ᱚᱱᱟ ᱠᱚ ᱨᱮᱜᱮ ᱟᱵᱚ ᱠᱚ ᱞᱟᱹᱭ ᱟᱠᱟᱫ ᱵᱚᱱᱟ ᱟᱵᱚᱣᱟᱜ ᱫᱷᱚᱨᱚᱢ ᱫᱚ ᱪᱮᱫ ᱞᱮᱠᱟ, ᱵᱚᱸᱜᱟ ᱵᱩᱨᱩ᱾ ᱚᱱᱟ ᱫᱚ ᱵᱤᱱᱛᱤ ᱨᱮ ᱛᱚ, ᱦᱟᱯᱲᱟᱢᱮ ᱞᱟᱹᱭ ᱠᱮᱫᱟ ᱚᱠᱟ ᱠᱷᱚᱱ? ᱵᱤᱱᱛᱤ ᱠᱷᱚᱱ ᱜᱮᱛᱚ᱾ ᱦᱳᱭ, ᱚᱱᱟ ᱜᱮᱛᱚᱞᱤᱧ ᱢᱮᱱᱮᱫᱼᱟ, ᱚᱱᱟ ᱢᱟᱞᱤᱧ ᱢᱟᱱᱟᱣ ᱠᱟᱱ ᱜᱮᱫᱚ᱾ ᱦᱮᱸ, ᱚᱱᱟᱴᱟᱜ ᱢᱟᱱᱟᱣ ᱞᱮᱱᱠᱷᱟᱱ ᱜᱮᱛᱚ ᱪᱟᱵᱟᱭᱮᱱ ᱛᱟᱵᱚᱱᱟ ᱠᱷᱟᱹᱯᱟᱹᱨᱤ, ᱜᱚᱢᱠᱮ᱾ ᱤᱧ ᱠᱚᱠᱚᱭ ᱠᱟᱱᱟ, ᱱᱚᱣᱟ ᱜᱮ ᱢᱟᱱᱟᱣ ᱛᱟᱵᱚᱱ ᱯᱮ᱾ ᱡᱮ ᱟᱵᱚ ᱫᱚ ᱵᱤᱱᱛᱤ ᱨᱮ ᱢᱮᱱᱟᱜ ᱛᱟᱵᱚᱱᱟ, ᱡᱚᱢᱥᱤᱢ ᱵᱤᱱᱛᱤ ᱨᱮ ᱢᱮᱱᱟᱜ ᱛᱟᱵᱚᱱᱟ, ᱛᱟᱦᱚᱞᱮ ᱠᱷᱟᱱ ᱜᱮ ᱥᱟᱹᱨᱤ ᱥᱮ ᱥᱟᱨᱱᱟ ᱦᱤᱡᱩᱜᱼᱟ, ᱟᱵᱚ ᱟᱡ ᱛᱮᱜᱮ ᱠᱚ ᱯᱟᱸᱡᱟ ᱧᱟᱢᱟ ᱦᱚᱲ᱾ ᱢᱤᱫᱴᱤᱡ ᱦᱩᱭᱩᱜ ᱠᱟᱱᱟ, ᱟᱸᱡᱚᱢ ᱵᱮᱱ, ᱥᱟᱹᱨᱤ ᱥᱟᱨᱱᱟ ᱫᱚ ᱟᱵᱚᱣᱟᱜ ᱡᱚᱢᱥᱤᱢ ᱵᱤᱱᱛᱤ ᱡᱮ ᱡᱟᱦᱟᱸ ᱧᱩᱛᱩᱢ ᱤᱫᱤ ᱠᱟᱛᱮ ᱨᱟᱯᱟᱪᱟ, ᱚᱱᱟ ᱡᱚᱢᱥᱤᱢ ᱵᱤᱱᱛᱤ ᱪᱮ ᱦᱤᱛᱟᱹᱞ ᱡᱟᱦᱟᱸᱭ ᱠᱚ ᱢᱮᱱᱮᱜᱼᱟ ᱪᱮ ᱟᱨ ᱡᱟᱦᱟᱱᱟᱜ ᱠᱚ ᱢᱮᱱᱮᱜᱼᱟ, ᱱᱚᱣᱟ ᱛᱮᱫᱚ ᱵᱟᱭ ᱪᱟᱵᱟᱜᱼᱟ᱾ ᱱᱚᱣᱟ ᱦᱚᱸ ᱟᱹᱵᱤᱱ ᱵᱟᱲᱟᱭ ᱠᱟᱜ ᱵᱤᱱ᱾ ᱡᱩᱫᱤ ᱪᱟᱵᱟᱜ ᱨᱮᱱᱟᱜ ᱛᱟᱦᱮᱸ ᱠᱚᱜ ᱠᱷᱟᱡ ᱫᱚ ᱩᱱ ᱫᱤᱱ ᱨᱮ ᱪᱟᱵᱟ ᱠᱚᱜᱼᱟ᱾ ᱪᱮᱠᱟᱛᱮ ᱦᱩᱭᱩᱜ ᱠᱟᱱᱟ, ᱟᱸᱡᱚᱢ ᱵᱤᱱ, ᱟᱸᱡᱚᱢ ᱱᱚᱣᱟ ᱠᱟᱛᱷᱟ᱾ ᱦᱤᱛᱟᱹᱞ ᱡᱟᱦᱟᱸᱭ ᱠᱚ ᱢᱮᱱᱮᱜᱼᱟ, ᱩᱱᱠᱩ ᱦᱚᱸ ᱟᱹᱰᱤ ᱫᱤᱱ ᱠᱷᱚᱱ ᱦᱤᱛᱟᱹᱞ ᱠᱚ ᱯᱟᱲᱦᱟᱣᱮᱜᱼᱟ᱾ ᱡᱟᱦᱟᱸᱭ ᱟᱯᱮ ᱠᱚ ᱡᱚᱢᱥᱤᱢ ᱵᱤᱱᱛᱤ ᱯᱮ ᱢᱮᱱᱮᱜᱼᱟ, ᱟᱯᱮ ᱦᱚᱸ ᱟᱹᱰᱤ ᱫᱤᱱ ᱠᱷᱚᱱ ᱯᱮ ᱯᱟᱲᱦᱟᱣᱮᱜᱼᱟ ᱵᱚᱱ, ᱚᱱᱟ ᱵᱚᱱ ᱵᱟᱰᱟᱭᱮᱜᱼᱟ ᱵᱚᱱ, ᱪᱮ ᱵᱚᱱ ᱪᱚᱨᱪᱟᱭᱮᱜᱼᱟ᱾ ᱮᱱ ᱨᱮᱦᱚᱸ ᱪᱮᱫᱟᱜ ᱵᱟᱵᱚ ᱢᱤᱫ ᱫᱟᱲᱮᱭᱟᱜ ᱠᱟᱱᱟ? ᱡᱩᱫᱤ ᱢᱤᱫᱚᱜ ᱢᱤᱫ ᱜᱮᱭᱟ, ᱚᱠᱚᱭ ᱞᱟᱹᱭᱟᱫ ᱢᱮᱭᱟ ᱵᱟᱝ? ᱦᱟᱯᱮ, ᱦᱟᱯᱮᱧ ᱞᱟᱹᱭᱟᱢ ᱠᱟᱱᱟ᱾ ᱚᱠᱚᱭ ᱥᱟᱱᱛᱟᱲᱮ ᱞᱟᱹᱞᱟᱹᱭ ᱠᱟᱱᱟ ᱡᱮ ᱯᱩᱸᱰ ᱥᱟᱺᱰᱤ ᱢᱟᱨᱟᱝ ᱵᱩᱨᱩ ᱵᱟᱹᱧ ᱵᱚᱸᱜᱟ ᱟᱭᱟ? ᱟᱢ ᱞᱟᱹᱭ ᱢᱮ, ᱥᱟᱹᱨᱤ ᱫᱷᱚᱨᱚᱢ ᱨᱤᱱᱤᱡ ᱥᱟᱱᱛᱟᱲ, ᱦᱟᱯᱮ, ᱥᱟᱹᱨᱤ ᱫᱷᱚᱨᱚᱢ ᱨᱤᱱᱤᱡ ᱥᱟᱱᱛᱟᱲ ᱚᱠᱚᱭ ᱞᱟᱹᱞᱟᱹᱭ ᱠᱟᱱᱟ ᱡᱮ ᱯᱩᱸᱰ ᱥᱟᱺᱰᱤ ᱵᱟᱹᱧ ᱵᱚᱸᱜᱟ ᱟᱭᱟ ᱢᱟᱨᱟᱝ ᱵᱩᱨᱩ ᱨᱮ? ᱚᱠᱚᱭ ᱥᱟᱱᱛᱟᱲᱮ ᱞᱟᱹᱞᱟᱹᱭ ᱠᱟᱱᱟ ᱦᱮᱲᱟᱫ ᱠᱟᱞᱚᱴ, ᱡᱟᱦᱮᱨ ᱟᱭᱳ ᱨᱮ ᱵᱟᱹᱧ ᱵᱚᱸᱜᱟ ᱟᱭᱟ? ᱚᱠᱚᱭ ᱥᱟᱱᱛᱟᱲᱮ ᱞᱟᱹᱞᱟᱹᱭ ᱠᱟᱱᱟ, ᱟᱢ ᱞᱟᱹᱭ ᱢᱮ, ᱥᱟᱹᱨᱤ ᱫᱷᱚᱨᱚᱢ ᱨᱮ? ᱚᱠᱚᱭ ᱥᱟᱱᱛᱟᱲ? ᱡᱚᱛᱚ ᱥᱟᱱᱛᱟᱲ ᱜᱮᱛᱚ ᱵᱚᱱ ᱢᱮᱱᱮᱫᱼᱟ, ᱚᱱᱟ ᱢᱟᱱᱟᱣᱮᱫ ᱜᱮᱭᱟ ᱵᱚᱱ᱾ ᱦᱮᱸ, ᱦᱟᱯᱮ, ᱛᱟᱦᱞᱮ ᱥᱟᱨᱱᱟ ᱫᱷᱚᱨᱚᱢ ᱨᱮᱱ ᱦᱚᱲ, ᱦᱟᱯᱮ, ᱥᱟᱨᱱᱟ ᱫᱷᱚᱨᱚᱢ ᱨᱮᱱ ᱦᱚᱲ ᱪᱮᱫᱟᱜ ᱠᱚ ᱞᱟᱹᱞᱟᱹᱭ ᱠᱟᱱᱟ ᱡᱮ ᱤᱧ ᱫᱚ ᱫᱷᱚᱨᱢᱮᱥᱤᱧ ᱵᱚᱸᱜᱟ ᱟᱭᱟ? ᱚᱠᱚᱭ? ᱤᱧ ᱢᱟ ᱵᱟᱹᱧ ᱢᱮᱱ ᱟᱠᱟᱫᱼᱟ᱾ ᱟᱨᱮ ᱵᱟᱵᱟ, ᱟᱢ ᱢᱟ ᱵᱟᱢ ᱢᱮᱢᱮᱱ ᱠᱟᱱᱟ, ᱤᱧ ᱫᱚ ᱥᱟᱨᱱᱟ ᱫᱷᱚᱨᱚᱢ ᱦᱚᱲᱟᱜ ᱠᱟᱛᱷᱟᱧ ᱞᱟᱹᱭ ᱮᱫᱟ᱾ ᱟᱢ ᱫᱚ ᱟᱸᱡᱚᱢ ᱢᱮ, ᱟᱫᱚ ᱯᱟᱸᱡᱟ ᱡᱚᱢ ᱢᱮ ᱜᱚᱢᱠᱮ, ᱥᱟᱨᱱᱟ ᱫᱷᱚᱨᱚᱢᱟᱜ ᱠᱟᱛᱷᱟᱧ ᱨᱚᱲ ᱮᱫᱟ᱾ ᱯᱮ ᱫᱷᱟᱣ ᱟᱸᱡᱚᱢ ᱢᱮ, ᱯᱮ ᱫᱷᱟᱣ ᱤᱧ ᱱᱚᱣᱟᱧ ᱢᱮᱱ ᱠᱮᱭᱟ, ᱮᱴᱟᱜ ᱦᱚᱲ ᱡᱟᱦᱟᱸ ᱠᱚ ᱢᱮᱱᱮᱜᱼᱟ, ᱚᱱᱟ ᱫᱚ ᱱᱚᱰᱮ ᱜᱟᱞᱚᱪ ᱠᱟᱛᱷᱟ ᱵᱟᱹᱱᱩᱜ᱾ ᱤᱧ ᱡᱟᱦᱟᱸᱧ ᱢᱮᱱᱮᱜᱼᱟ, ᱚᱱᱟ ᱫᱚ ᱪᱮᱫᱟᱜ ᱮᱢ ᱛᱩᱞᱟᱹ ᱟᱹᱜᱩ? ᱟᱸᱡᱚᱢ ᱢᱮ, ᱤᱧ ᱡᱩᱫᱤᱧ ᱞᱟᱹᱭᱟ, ᱱᱩᱠᱩ ᱤᱥᱞᱟᱢ ᱦᱚᱲ, ᱤᱥᱞᱟᱢ ᱦᱚᱲ ᱫᱚ ᱟᱞᱞᱟ ᱪᱷᱟᱲᱟ ᱪᱮᱫ ᱦᱚᱸ ᱵᱟᱠᱚ ᱵᱩᱡᱷᱟᱹᱣᱟ᱾ ᱟᱫᱚ ᱮᱴᱟᱜ ᱤᱥᱞᱟᱢᱮ ᱞᱟᱹᱭᱟ ᱡᱮ, "ᱵᱟᱝ, ᱤᱧ ᱫᱚ ᱟᱞᱞᱟ ᱫᱚ ᱵᱟᱝ", ᱟᱢ ᱵᱟᱛᱟᱣ ᱦᱚᱪᱚ ᱫᱟᱲᱮᱭᱟᱭᱟ? ᱵᱟᱝ, ᱤᱧ ᱢᱟ ᱵᱟᱹᱧ ᱢᱮᱱ ᱟᱠᱟᱫ ᱛᱚ᱾ ᱩᱱᱤ ᱡᱟᱦᱟᱸᱭ ᱢᱮᱱᱮᱜᱼᱟ, ᱩᱱᱤ ᱵᱷᱩᱞᱮ ᱢᱮᱱᱮᱜᱼᱟ᱾ ᱮᱴᱟᱜ ᱥᱟᱨᱱᱟ ᱫᱷᱚᱨᱚᱢ ᱦᱚᱲ ᱵᱷᱩᱞᱮ ᱢᱮᱱᱮᱜᱼᱟ᱾ ᱟᱫᱚ ᱮᱴᱟᱜ ᱥᱟᱨᱱᱟ, ᱩᱱᱤ ᱡᱟᱦᱟᱸᱭ ᱢᱮᱱᱮᱜᱼᱟ, ᱩᱱᱤ ᱫᱚ ᱵᱷᱩᱞᱮ ᱢᱮᱱᱮᱜᱼᱟ᱾ ᱵᱷᱩᱞ, ᱩᱱᱤ ᱵᱷᱩᱞ ᱠᱟᱱᱟ, ᱵᱷᱩᱞ ᱠᱟᱱ ᱛᱟᱭᱟ᱾ ᱟᱨᱮ, ᱚᱱᱟ ᱱᱤᱭᱮ ᱠᱚ ᱞᱟᱹᱲᱦᱟᱹᱭ ᱮᱫᱟ, ᱦᱟᱯᱮ, ᱚᱱᱟ ᱱᱤᱭᱮ ᱠᱚ ᱞᱟᱹᱲᱦᱟᱹᱭ ᱮᱫᱟ᱾ ᱞᱟᱹᱲᱦᱟᱹᱭ ᱫᱟᱲᱮᱭᱟᱜ ᱜᱮᱭᱟ, ᱟᱠᱚ ᱚᱱᱟ ᱱᱤᱭᱮ ᱦᱚᱲ ᱠᱚ ᱞᱟᱹᱲᱦᱟᱹᱭ ᱫᱟᱲᱮᱭᱟᱜ ᱜᱮᱭᱟ᱾ ᱟᱸᱡᱚᱢ ᱢᱮ, ᱯᱚᱛᱟᱠᱟ ᱠᱚ, ᱚᱱᱮ ᱧᱮᱞ ᱢᱮ, ᱰᱷᱚᱨᱟ ᱰᱷᱚᱨᱟ ᱢᱤᱫᱴᱟᱝ ᱯᱚᱛᱟᱠᱟ ᱠᱚ ᱩᱰᱩᱠ ᱠᱟᱫᱟ᱾ ᱪᱤᱞᱤ ᱠᱚ ᱠᱟᱱᱟ ᱠᱚ ᱥᱤᱛᱩᱞᱟᱞ ᱵᱟᱹᱵᱩ? ᱤᱧ ᱫᱚ ᱵᱟᱹᱧ ᱩᱭᱦᱟᱹᱨ ᱮᱫᱟ᱾ ᱪᱤᱞᱤ ᱪᱤᱞᱤ ᱰᱷᱚᱲᱟ ᱰᱷᱚᱲᱟ ᱯᱚᱛᱟᱠᱟ? ᱦᱳᱭ, ᱦᱳᱭ, ᱚᱱᱮ ᱟᱨᱟᱜ ᱟᱨ ᱤᱭᱟᱹ, ᱚᱱᱮ ᱯᱮ ᱠᱚᱬ ᱯᱚᱛᱟᱠᱟ ᱢᱤᱫᱴᱮᱱ ᱥᱟᱨᱱᱟ ᱫᱷᱚᱨᱚᱢ ᱟᱛᱮ ᱠᱚ ᱞᱟᱹᱲᱦᱟᱹᱭᱮᱫ ᱫᱚ᱾ ᱚᱨᱟᱝ, ᱚᱨᱟᱝ, ᱚᱨᱟᱝ᱾ ᱦᱮᱸ, ᱟᱫᱚ ᱤᱧᱟᱹᱜ ᱞᱟᱹᱭᱟᱹᱧ ᱢᱮ, ᱩᱱᱠᱩ ᱢᱟᱨᱟᱝ ᱵᱩᱨᱩᱣᱟᱜ ᱠᱟᱛᱷᱟ ᱠᱚ ᱨᱚᱲ ᱮᱫᱟ᱾ ᱟᱞᱮ ᱯᱚᱛᱟᱠᱟ ᱨᱮᱱᱟᱜ ᱠᱟᱛᱷᱟ ᱟᱨᱚᱧ ᱞᱟᱹᱭᱟ, ᱯᱚᱛᱟᱠᱟ ᱨᱮᱱᱟᱜ ᱠᱟᱛᱷᱟᱧ ᱞᱟᱹᱭ ᱟᱢᱟ᱾ ᱵᱟᱝ, ᱯᱚᱛᱟᱠᱟ ᱫᱚ ᱚᱱᱟ ᱫᱚ ᱤᱧ ᱫᱚ ᱩᱱᱤ ᱵᱟᱰᱟᱭ ᱦᱚᱪᱚ ᱞᱟᱹᱜᱤᱫ ᱤᱧ ᱢᱮᱛᱟ ᱫᱮᱭᱟ, ᱤᱧ ᱫᱚ ᱵᱟᱝ, ᱤᱧ ᱟᱞᱮ ᱥᱮᱫ ᱡᱟᱦᱟᱸ ᱥᱟᱨᱱᱟ ᱫᱷᱚᱨᱚᱢ ᱞᱮ ᱚᱞᱚᱜᱚᱜ ᱠᱟᱱᱟ, ᱞᱮ ᱢᱮᱱᱮᱫᱼᱟ ᱟᱞᱮᱭᱟᱜ ᱫᱷᱚᱨᱚᱢ᱾ ᱟᱞᱮ ᱫᱚ ᱚᱱᱟ ᱥᱟᱫᱟ ᱯᱚᱛᱟᱠᱟ ᱠᱚᱫᱚ ᱵᱟᱝᱜᱮ, ᱟᱞᱮ ᱦᱩᱭᱩᱜ ᱠᱟᱱᱟ ᱦᱟᱹᱨᱭᱟᱹᱲ ᱨᱮ ᱚᱱᱮ ᱡᱟᱦᱟᱸ ᱱᱟᱦᱟᱜ ᱱᱤᱛᱚᱜ ᱠᱚ ᱵᱮᱵᱷᱟᱨᱮᱜᱼᱟ, ᱚᱱᱟ ᱟᱥᱮᱠᱟ ᱨᱮᱱᱟᱝ ᱪᱤᱨ᱾ ᱟᱪᱪᱷᱟ᱾ ᱚᱱᱮ ᱚᱱᱟ ᱥᱟᱨᱱᱟ ᱫᱷᱚᱨᱚᱢ ᱨᱮᱱᱟᱜ ᱪᱤᱨ ᱢᱮᱱᱛᱮ ᱠᱚ ᱜᱚᱴᱟ ᱠᱚ ᱯᱟᱥᱟᱣᱮᱜᱼᱟ᱾ ᱛᱤᱱᱟᱹᱜ ᱨᱮᱱᱟᱜ ᱡᱩᱠᱛᱤ ᱠᱟᱱᱟ, ᱵᱟᱝ ᱠᱟᱱᱟ, ᱚᱱᱟ ᱫᱚ ᱱᱟᱦᱟᱜ ᱵᱟᱹᱧ ᱵᱟᱲᱟᱭᱟ, ᱮᱠᱮᱱ ᱱᱚᱣᱟ ᱠᱚ ᱠᱚᱨᱟᱣ᱾ ᱛᱤᱱᱟᱹᱜ ᱯᱚᱛᱟᱠᱟ, ᱢᱟᱱᱮ ᱫᱷᱚᱨᱚᱢ ᱨᱮᱱᱟᱜ ᱛᱤᱱᱟᱹᱜ ᱯᱚᱛᱟᱠᱟ ᱢᱮᱱᱟᱜᱼᱟ ᱦᱳ? ᱢᱟᱱᱮ ᱥᱟᱞᱠᱷᱟᱱ ᱢᱤᱫᱴᱟᱝ ᱯᱚᱛᱟᱠᱟᱭ ᱵᱮᱵᱚᱦᱟᱨᱮᱫ ᱫᱚ᱾ ᱟᱫᱚ ᱚᱱᱟ ᱢᱟ ᱡᱩᱫᱤ ᱦᱚᱲ ᱯᱤᱪᱷᱤ ᱜᱮ ᱢᱮᱱᱟᱜ ᱜᱮᱭᱟ ᱛᱚ᱾ ᱚᱱᱟ ᱫᱚ ᱚᱠᱚᱭ ᱡᱚᱛᱚ, ᱟᱵᱚᱣᱟᱜ ᱢᱟ ᱫᱷᱚᱨᱚᱢ, ᱟᱸᱡᱚᱢ ᱢᱮ, ᱟᱵᱚᱣᱟᱜ ᱢᱟ ᱫᱷᱚᱨᱚᱢ ᱧᱩᱛᱩᱢ ᱢᱟ ᱛᱟᱵᱚ ᱵᱟᱹᱱᱩᱜᱼᱟ, ᱟᱫᱚ ᱚᱱᱟ ᱞᱟᱹᱜᱤᱫ ᱜᱮ ᱤᱝᱨᱮᱡᱽ ᱠᱚ ᱪᱮᱫ ᱠᱚ ᱜᱚᱢᱠᱮ, ᱢᱤᱫᱴᱟᱝ ᱤᱧ ᱱᱮᱦᱚᱨᱚᱜᱼᱟ, ᱟᱸᱡᱚᱢ ᱢᱮ, ᱢᱤᱫᱴᱟᱝ ᱤᱧ ᱱᱮᱦᱚᱨᱚᱜᱼᱟ, ᱥᱟᱱᱛᱟᱲ ᱥᱟᱶᱛᱟ ᱪᱚᱨᱪᱟᱭ ᱛᱟᱵᱚᱱ ᱢᱮ, ᱚᱠᱚᱭᱟᱜ ᱨᱮᱦᱚᱸ ᱪᱟᱞᱟᱣ ᱵᱟᱝ ᱦᱩᱭᱩᱜ ᱛᱟᱢᱟ᱾ ᱟᱢ ᱠᱚᱲᱟᱢ ᱪᱮᱴᱟᱜ ᱠᱟᱛᱮ ᱮᱢ ᱞᱟᱹᱞᱟᱹᱭᱟ ᱥᱟᱹᱨᱤ ᱫᱷᱚᱨᱚᱢ ᱥᱟᱱᱛᱟᱲᱟᱜ ᱠᱟᱛᱷᱟ᱾ ᱥᱟᱱᱛᱟᱲᱟᱜ ᱠᱟᱛᱷᱟ, ᱫᱷᱚᱨᱚᱢ ᱨᱮᱱᱟᱜ ᱠᱟᱛᱷᱟᱧ ᱪᱚᱨᱪᱟᱭᱮᱫ ᱜᱮᱭᱟ᱾ ᱵᱟᱢ ᱪᱚᱨᱪᱟᱭᱮᱫ ᱫᱚ᱾ ᱤᱧ ᱢᱟ ᱫᱷᱚᱨᱚᱢ, ᱟᱸᱡᱚᱢ ᱢᱮ, ᱵᱟᱝ, ᱟᱵᱚ ᱪᱮᱫ ᱵᱚᱱ ᱢᱮᱱ ᱠᱮᱭᱟ? ᱤᱧ ᱢᱟ ᱫᱷᱚᱨᱚᱢ ᱨᱮᱱᱤᱡ ᱯᱚᱨᱤᱪᱚᱭ ᱫᱚᱧ ᱵᱟᱝ ᱠᱟᱱᱟ ᱪᱮ? ᱮᱱᱠᱷᱟᱱ ᱫᱷᱚᱨᱚᱢ ᱧᱩᱛᱩᱢ ᱟᱵᱚ ᱫᱷᱚᱨᱚᱢ ᱠᱚᱞᱚᱢ ᱠᱳᱰ ᱨᱮ ᱪᱮᱫ ᱞᱮᱠᱟ ᱛᱮᱵᱚᱱ ᱧᱟᱢ ᱫᱟᱲᱮᱭᱟᱜᱼᱟ ᱟᱨ ᱪᱮᱫᱟᱜ ᱫᱚᱨᱠᱟᱨ ᱠᱟᱱᱟ, ᱚᱱᱟ ᱤᱫᱤ ᱠᱟᱛᱮ ᱤᱧ ᱢᱟᱧ ᱯᱩᱛᱷᱤᱧ ᱫᱚᱦᱚᱭᱟ᱾ ᱚᱱᱟ ᱤᱧ ᱫᱚᱦᱚᱭᱟ᱾ ᱟᱢ ᱫᱚ ᱛᱟᱦᱞᱮ ᱯᱟᱸᱡᱟ ᱟᱠᱟ ᱜᱮ ᱛᱟᱦᱮᱱ ᱛᱟᱵᱚᱱ ᱢᱮ, ᱴᱷᱤᱠᱮᱢ ᱧᱟᱢ ᱛᱟᱵᱚᱱᱟ᱾